ᱢᱮ ᱪᱟᱸᱫᱳ ᱨᱮᱱᱟᱜ 3 ᱢᱟᱹᱦᱤᱛ ᱠᱷᱚᱱ ᱮᱛᱚᱦᱚᱵ ᱟᱠᱟᱱᱟ ᱟᱹᱫᱤᱵᱟᱹᱥᱤ ᱜᱟᱛᱟᱠ ᱨᱮᱱ ᱠᱩᱠᱤ ᱦᱚᱲ ᱥᱟᱶᱛᱮ ᱚᱼᱟᱹᱫᱤᱵᱟᱹᱥᱤ ᱜᱟᱛᱟᱠ ᱨᱮᱱ ᱦᱚᱲ ᱢᱮᱭᱛᱮᱭ ᱠᱚ ᱥᱟᱞᱟᱜ ᱡᱟᱦᱟᱸ ᱠᱷᱟᱹᱯᱟᱹᱨᱤ ᱥᱤᱨᱡᱟᱹᱣ ᱟᱠᱟᱱᱟ ᱢᱚᱱᱤᱯᱩᱨ ᱨᱮ᱾ ᱢᱚᱱᱤᱯᱩᱨ ᱨᱮᱱᱟᱜ ᱠᱮᱯᱤᱴᱟᱞ ᱤᱢᱯᱷᱟᱞ ᱨᱮᱱᱟᱜ ᱠᱳᱝᱢᱟ ᱨᱮ Union Minister of State for External Affairs ᱟᱨ ᱠᱮ ᱨᱚᱧᱡᱚᱱ ᱥᱤᱝ ᱟᱜ ᱚᱲᱟᱜ ᱠᱚ ᱟᱛᱟᱨ ᱞᱮᱫᱟ ᱠᱤᱪᱷᱩᱜᱟᱱ ᱜᱳᱥᱴᱤ᱾ ᱚᱱᱟ ᱥᱟᱶᱛᱮ ᱢᱚᱱᱤᱯᱩᱨ ᱨᱮᱱ ᱛᱤᱨᱞᱟᱹ ᱢᱤᱱᱤᱥᱴᱟᱨ ᱱᱮᱯᱪᱟ ᱠᱤᱯᱡᱮᱱ ᱟᱜ ᱚᱲᱟᱜ ᱦᱚᱸᱠᱚ ᱟᱛᱟᱨ ᱞᱮᱫᱟ ᱞᱟᱢᱯᱷᱮᱞ ᱴᱚᱴᱷᱟ ᱨᱮ᱾ ᱱᱤᱛ ᱫᱷᱟᱹᱵᱤᱡ ᱛᱮ 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱟᱠᱟᱱᱟ ᱟᱨ ᱱᱚᱣᱟ ᱦᱤᱝᱥᱟᱹ ᱜᱷᱚᱴᱚᱱ ᱨᱮ ᱟᱭᱢᱟ ᱦᱚᱲ ᱠᱚ ᱜᱷᱟᱹᱞ ᱟᱠᱟᱱᱟ᱾ 11 ᱜᱚᱴᱟᱝ ᱦᱚᱱᱚᱛ ᱨᱮ ᱠᱟᱨᱯᱷᱤᱭᱩ ᱠᱚ ᱞᱟᱜᱟᱣ ᱟᱠᱟᱫᱟ ᱢᱚᱱᱤᱯᱩᱨ ᱥᱚᱨᱠᱟᱨ ᱟᱨ ᱤᱱᱴᱟᱨᱱᱮᱴ ᱯᱚᱨᱤᱥᱮᱵᱟ ᱦᱚᱸ ᱵᱚᱱᱫ ᱟᱠᱟᱱᱟ ᱜᱚᱴᱟ ᱯᱚᱱᱚᱛ ᱨᱮᱜᱮ᱾ RSS ᱡᱟᱦᱟᱸᱭ ᱨᱟᱥᱴᱨᱤᱭᱚ ᱥᱚᱭᱚᱝᱥᱮᱵᱚᱠ ᱢᱮᱱᱟᱜ ᱠᱚᱣᱟ, ᱩᱱᱠᱩ ᱟᱨᱫᱟᱥ ᱠᱚ ᱫᱚᱦᱚ ᱟᱠᱟᱫᱟ ᱡᱟᱛᱮ ᱚᱱᱟ ᱯᱚᱱᱚᱛ ᱨᱮ ᱥᱟᱱᱛᱤ ᱨᱩᱣᱟᱹᱲ ᱦᱤᱡᱩᱜ ᱢᱟ᱾ ᱟᱨᱫᱟᱥ ᱠᱟᱫᱟ ᱠᱚ ᱢᱚᱱᱤᱯᱩᱨ ᱥᱚᱨᱠᱟᱨ, ᱞᱳᱠᱟᱞ ᱯᱨᱚᱥᱟᱥᱚᱱ ᱟᱨ ᱢᱟᱹᱱᱢᱤ ᱠᱚ ᱴᱷᱮᱱ᱾ ᱢᱚᱱᱤᱯᱩᱨ ᱨᱮᱱᱟᱜ ᱪᱩᱲᱟᱪᱟᱸᱫᱽᱯᱩᱨ ᱦᱚᱱᱚᱛ ᱨᱮ ᱡᱟᱦᱟᱸ ᱞᱮᱭ ᱦᱟᱨᱳᱣᱟ ᱯᱚᱨᱚᱵᱽ ᱦᱩᱭ ᱚᱠᱛᱚ ᱢᱤᱫ ᱵᱤᱨᱩᱫᱷ ᱨᱮᱞᱤ ᱩᱰᱩᱠ ᱞᱮᱱᱟ, ᱡᱟᱦᱟᱸ ᱯᱚᱨᱮ ᱜᱮ ᱱᱚᱣᱟ ᱠᱷᱟᱹᱯᱟᱹᱨᱤ ᱥᱤᱨᱡᱟᱹᱣ ᱟᱠᱟᱱᱟ᱾ 45 ᱢᱟᱦᱟ ᱠᱷᱚᱱ ᱱᱚᱣᱟ ᱠᱷᱟᱹᱯᱟᱹᱨᱤ ᱛᱚᱸᱜᱮ ᱜᱮ ᱢᱮᱱᱟᱜ ᱟᱠᱟᱫᱟ ᱟᱨ ᱡᱟᱦᱟᱸ ᱵᱟᱲᱟᱭ ᱧᱟᱢ ᱠᱟᱱᱟ, ᱟᱢ ᱟᱫᱢᱤ ᱯᱟᱨᱴᱤ ᱨᱮᱱ ᱡᱟᱦᱟᱸᱭ ᱟᱹᱜᱩᱣᱟᱹᱱ ᱢᱮᱱᱟᱜ ᱠᱚᱣᱟ, ᱩᱱᱠᱩ ᱠᱚ ᱞᱟᱹᱭ ᱟᱠᱟᱫᱟ ᱱᱚᱣᱟ ᱜᱷᱚᱴᱚᱱ ᱞᱟᱹᱜᱤᱫ ᱵᱤᱡᱮᱯᱤ ᱜᱮ ᱫᱩᱥᱤ ᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ, ᱚᱱᱟ ᱯᱚᱱᱚᱛ ᱨᱮ ᱱᱤᱛ ᱵᱤᱡᱮᱯᱤ ᱥᱚᱨᱠᱟᱨ ᱜᱮ ᱢᱮᱱᱟᱜ ᱟᱠᱟᱫᱮᱭᱟ ᱟᱨ ᱛᱟᱞᱢᱟ ᱥᱚᱨᱠᱟᱨ ᱦᱚᱸ ᱵᱤᱡᱮᱯᱤ ᱜᱮ ᱢᱮᱱᱟᱜ ᱟᱠᱟᱫᱮᱭᱟ᱾ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱴᱮᱨᱟᱝ ᱠᱟᱛᱮ ᱦᱚᱸ ᱟᱭᱢᱟ ᱠᱟᱛᱷᱟ ᱠᱚ ᱢᱮᱱ ᱟᱠᱟᱫᱟ᱾ ᱢᱚᱱᱤᱯᱩᱨ ᱨᱮᱱ ᱥᱤᱨᱟᱹ ᱢᱚᱱᱛᱨᱤ ᱮᱱ ᱵᱤᱨᱮᱱ ᱥᱤᱝ ᱢᱤᱡᱳᱨᱟᱢ ᱯᱚᱱᱚᱛ ᱨᱮᱱ ᱥᱤᱨᱟᱹ ᱢᱚᱱᱛᱨᱤ ᱡᱳᱨᱟᱢᱛᱷᱟᱝᱜᱟ ᱥᱟᱞᱟᱜ ᱧᱟᱯᱟᱢ ᱞᱮᱱᱟᱭ᱾ ᱩᱱᱤ ᱴᱷᱮᱱ ᱦᱚᱸ ᱜᱚᱲᱚ ᱥᱚᱯᱚᱦᱚᱫ ᱠᱷᱚᱡ ᱟᱠᱟᱱᱟᱭ ᱮᱱ ᱵᱤᱨᱮᱱ ᱥᱤᱝ᱾ ᱢᱚᱱᱤᱯᱩᱨ ᱨᱮᱱᱟᱜ ᱡᱟᱦᱟᱸ ᱦᱤᱝᱥᱟᱹ ᱢᱮᱱᱟᱜᱼᱟ, ᱚᱱᱟ ᱦᱤᱝᱥᱟᱹ ᱜᱷᱚᱴᱚᱱ ᱵᱟᱵᱚᱫ ᱛᱮ ᱠᱚᱝᱜᱨᱮᱥ ᱦᱚᱸ ᱵᱤᱡᱮᱯᱤ ᱟᱨ ᱱᱚᱨᱮᱱᱫᱨᱚ ᱢᱳᱫᱤ ᱴᱮᱨᱟᱝ ᱠᱟᱛᱮ ᱟᱭᱢᱟ ᱠᱟᱛᱷᱟ ᱠᱚ ᱢᱮᱱ ᱟᱠᱟᱫᱟ᱾ ᱢᱚᱱᱤᱯᱩᱨ ᱯᱚᱱᱚᱛ ᱨᱮ ᱡᱟᱦᱟᱸ ᱢᱮᱱᱟᱜ ᱟᱠᱟᱫᱟ, ᱢᱚᱱᱤᱯᱩᱨ ᱯᱚᱱᱚᱛ ᱨᱮ ᱱᱤᱛ ᱦᱚᱸ ᱡᱟᱦᱟᱸ ᱵᱤᱡᱮᱯᱤ ᱥᱚᱨᱠᱟᱨ ᱨᱮ ᱢᱮᱱᱟᱭᱟ ᱟᱨ ᱛᱟᱞᱢᱟ ᱥᱚᱨᱠᱟᱨ ᱦᱚᱸ ᱵᱤᱡᱮᱯᱤ ᱢᱮᱱᱟᱜ ᱟᱠᱟᱫᱮᱭᱟ, ᱢᱮᱱᱠᱷᱟᱱ ᱮᱱᱛᱮ ᱨᱮᱦᱚᱸ 45 ᱫᱤᱱ ᱠᱷᱚᱱ ᱱᱚᱣᱟ ᱦᱤᱝᱥᱟᱹ ᱪᱟᱞᱟᱜ ᱠᱟᱱᱟ, ᱡᱟᱦᱟᱸ ᱠᱷᱟᱹᱛᱤᱨ ᱛᱮ 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱟᱠᱟᱱᱟ ᱟᱨ ᱟᱭᱢᱟ ᱦᱚᱲ ᱠᱚ ᱜᱷᱟᱹᱞ ᱟᱠᱟᱱᱟ᱾ ᱮᱱᱛᱮ ᱨᱮᱦᱚᱸ ᱢᱚᱱᱤᱯᱩᱨ ᱨᱮᱱᱟᱜ ᱦᱤᱝᱥᱟᱹ ᱱᱤᱛ ᱦᱚᱸ ᱛᱚᱸᱜᱮ ᱨᱮᱜᱮ ᱢᱮᱱᱟᱜ ᱟᱠᱟᱫᱟ᱾ ᱡᱟᱦᱟᱸ ᱜᱮᱵᱚᱱ ᱧᱮᱞ ᱮᱫᱟ, ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱫᱚ ᱢᱚᱱᱤᱯᱩᱨ ᱨᱮᱱᱟᱜ ᱪᱤᱛᱟᱹᱨ ᱠᱟᱱᱟ, ᱡᱟᱦᱟᱸ ᱨᱮᱵᱚᱱ ᱧᱮᱞ ᱮᱫᱟ, ᱱᱚᱣᱟ ᱫᱚ ᱦᱤᱞ ᱮᱨᱤᱭᱟ ᱠᱟᱱᱟ, ᱵᱩᱨᱩ ᱮᱨᱤᱭᱟ ᱟᱨ ᱢᱤᱫᱴᱟᱝ ᱫᱚ ᱵᱷᱮᱞᱤ ᱮᱨᱤᱭᱟ, ᱵᱟᱨᱭᱟ ᱮᱨᱤᱭᱟ ᱛᱟᱦᱮᱱᱟ, ᱢᱤᱫᱴᱟᱝ ᱫᱚ ᱦᱤᱞ ᱮᱨᱤᱭᱟ ᱠᱟᱱᱟ, ᱢᱤᱫᱴᱟᱝ ᱫᱚ ᱵᱷᱮᱞᱤ ᱮᱨᱤᱭᱟ ᱠᱟᱱᱟ᱾ ᱦᱤᱞ ᱮᱨᱤᱭᱟ ᱨᱮ 90% ᱡᱟᱭᱜᱟ ᱢᱮᱱᱟᱜᱼᱟ, 90% ᱡᱟᱭᱜᱟ ᱢᱮᱱᱟᱜᱼᱟ᱾ ᱟᱨ ᱵᱷᱮᱞᱤ ᱮᱨᱤᱭᱟ ᱨᱮ ᱡᱟᱦᱟᱸ ᱵᱷᱮᱞᱤ ᱫᱚ ᱡᱟᱦᱟᱸ ᱥᱚᱢᱚᱛᱚᱞ ᱮᱨᱤᱭᱟ ᱟᱨ ᱦᱤᱞ ᱮᱨᱤᱭᱟ ᱡᱟᱦᱟᱸ ᱵᱩᱨᱩ ᱮᱨᱤᱭᱟ ᱢᱮᱱᱟᱜ ᱠᱟᱫᱟ, ᱚᱱᱟ ᱴᱚᱴᱷᱟ ᱨᱮ 90% ᱡᱟᱭᱜᱟ ᱢᱮᱱᱟᱜ ᱠᱟᱫᱟ ᱛᱟᱦᱮᱸ ᱨᱮᱱᱟᱜ, ᱟᱨ ᱵᱷᱮᱞᱤ ᱮᱨᱤᱭᱟ ᱨᱮ ᱢᱮᱱᱟᱜ ᱠᱟᱫᱟ 10% ᱛᱟᱦᱮᱸ ᱨᱮᱱᱟᱜ ᱡᱟᱭᱜᱟ, ᱡᱟᱦᱟᱸ ᱨᱮ ᱱᱟᱜᱟ ᱟᱨ ᱠᱩᱠᱤ ᱠᱚ ᱛᱟᱦᱮᱱᱟ ᱱᱚᱣᱟ ᱦᱤᱞ ᱮᱨᱤᱭᱟ ᱨᱮ, ᱢᱮᱱᱫᱚ ᱡᱟᱦᱟᱸ ᱵᱩᱨᱩ ᱠᱚ ᱢᱮᱱᱟᱜᱼᱟ ᱚᱸᱰᱮ, ᱡᱟᱦᱟᱸᱭ ᱵᱩᱨᱩ ᱮᱨᱤᱭᱟ ᱠᱚᱨᱮ ᱱᱩᱠᱩ ᱱᱟᱜᱟ ᱟᱨ ᱠᱩᱠᱤ, ᱱᱩᱠᱩ ᱫᱚ ᱟᱹᱫᱤᱵᱟᱹᱥᱤ ᱜᱟᱛᱟᱠ ᱨᱮᱱ ᱦᱚᱲ ᱠᱟᱱᱟ ᱠᱚ, ᱱᱩᱠᱩ ᱠᱚ ᱛᱟᱦᱮᱱᱟ ᱚᱱᱟ ᱦᱤᱞ ᱮᱨᱤᱭᱟ ᱨᱮ᱾ ᱟᱨ ᱱᱩᱠᱩ ᱢᱩᱫᱽᱨᱮ ᱡᱟᱦᱟᱸᱭ ᱯᱚᱯᱩᱞᱮᱥᱚᱱ ᱢᱮᱱᱟᱜᱼᱟ, ᱡᱟᱦᱟᱸ ᱡᱚᱱᱚᱥᱚᱝᱠᱷᱟ ᱢᱮᱱᱟᱜ ᱠᱟᱫᱟ ᱢᱚᱱᱤᱯᱩᱨ ᱫᱤᱥᱚᱢ ᱨᱮ, ᱚᱱᱟ ᱡᱚᱱᱚᱥᱚᱝᱠᱷᱟ ᱨᱮ 35% ᱱᱟᱜᱟ ᱟᱨ ᱠᱩᱠᱤ ᱦᱚᱲ ᱢᱮᱱᱟᱜ ᱠᱚᱣᱟ᱾ ᱱᱩᱠᱩ ᱫᱚ ᱠᱷᱨᱤᱥᱴᱟᱱ ᱫᱷᱚᱨᱢᱚ ᱠᱚ ᱢᱟᱱᱟᱣᱟ ᱠᱚ᱾ ᱟᱨ ᱱᱚᱛᱮ ᱮᱴᱟᱜ ᱥᱮᱫ ᱡᱟᱦᱟᱸ ᱵᱷᱮᱞᱤ ᱮᱨᱤᱭᱟ ᱵᱚᱱ ᱞᱟᱹᱭᱫᱟ, ᱱᱚᱣᱟ ᱫᱚ 10% ᱡᱟᱦᱟᱸ ᱞᱮᱱᱰ ᱮᱨᱤᱭᱟ ᱢᱮᱱᱟᱜ ᱠᱟᱫᱟ, ᱱᱚᱣᱟ ᱫᱚ ᱢᱮᱭᱛᱮᱭ ᱠᱚ ᱛᱟᱦᱮᱱᱟ, ᱢᱮᱭᱛᱮᱭ ᱜᱟᱛᱟᱠ ᱨᱮᱱ ᱦᱚᱲ ᱠᱚ ᱛᱟᱦᱮᱱᱟ᱾ ᱡᱟᱦᱟᱸᱭ ᱱᱩᱭ ᱥᱤᱨᱟᱹ ᱢᱚᱱᱛᱨᱤ ᱢᱮᱱᱟᱜ ᱠᱟᱫᱮᱭᱟ ᱮᱱ ᱵᱤᱨᱮᱱ ᱥᱤᱝ, ᱱᱩᱭ ᱦᱚᱸ ᱢᱮᱭᱛᱮᱭ ᱜᱟᱛᱟᱠ ᱨᱮᱱ ᱜᱮ ᱠᱟᱱᱟᱭ᱾ ᱱᱩᱠᱩ ᱢᱮᱭᱛᱮᱭ ᱜᱟᱛᱟᱠ ᱨᱮᱱ ᱦᱚᱲ ᱢᱮᱱᱟᱜ ᱠᱟᱫ ᱠᱚᱣᱟ 65%᱾ ᱱᱩᱠᱩ ᱢᱩᱫᱽᱨᱮ ᱢᱮᱱᱟᱜ ᱠᱚᱣᱟ ᱦᱤᱱᱫᱩ ᱦᱚᱸ ᱢᱮᱱᱟᱜ ᱠᱚᱣᱟ ᱠᱤᱪᱷᱩ, ᱟᱨ ᱱᱩᱠᱩ ᱢᱩᱥᱞᱤᱢ ᱦᱚᱸ ᱢᱮᱱᱟᱜ ᱠᱟᱫ ᱠᱚᱣᱟ, ᱯᱟᱝᱜᱟᱞ ᱠᱚ ᱢᱮᱛᱟ ᱠᱚᱣᱟ ᱩᱱᱠᱩ ᱫᱚ᱾ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱟᱨᱚ ᱡᱚᱯᱲᱟᱣ ᱢᱮᱱᱟᱜ ᱠᱟᱫᱮᱭᱟ ᱥᱟᱡᱮᱱ ᱦᱟᱸᱥᱫᱟ, ᱩᱱᱤ ᱥᱟᱞᱟᱜ ᱦᱚᱸ ᱱᱤᱭᱩᱡᱽ ᱰᱮᱥᱠ ᱠᱷᱚᱱ ᱢᱮᱱᱟᱜ ᱠᱟᱫᱮᱭᱟ ᱡᱚᱯᱲᱟᱣ ᱞᱟᱭᱤᱵᱷ᱾ ᱮᱱᱠᱷᱟᱱ ᱥᱟᱡᱮᱱ, ᱡᱟᱦᱟᱸ ᱱᱚᱣᱟ ᱜᱷᱚᱴᱚᱱ ᱦᱩᱭᱩᱜ ᱠᱟᱱᱟ, ᱢᱚᱱᱤᱯᱩᱨ ᱵᱷᱟᱭᱞᱮᱱᱥ ᱤᱫᱤ ᱠᱟᱛᱮ ᱡᱟᱦᱟᱸ ᱜᱷᱚᱴᱚᱱ ᱥᱤᱨᱡᱟᱹᱣ ᱟᱠᱟᱱᱟ, 45 ᱫᱤᱱ ᱞᱮᱠᱟ ᱱᱚᱣᱟ ᱦᱩᱭ ᱟᱠᱟᱱᱟ, ᱱᱚᱣᱟ ᱜᱷᱚᱴᱚᱱ ᱥᱤᱨᱡᱟᱹᱣ ᱟᱠᱟᱱᱟ, ᱱᱤᱛ ᱦᱚᱸ ᱛᱚᱸᱜᱮ ᱨᱮᱜᱮ ᱢᱮᱱᱟᱜ ᱠᱟᱫᱟ, ᱢᱮᱱᱠᱷᱟᱱ ᱯᱚᱱᱚᱛ ᱨᱮ ᱢᱮᱱᱟᱜ ᱠᱚᱣᱟ ᱵᱤᱡᱮᱯᱤ ᱥᱚᱨᱠᱟᱨ ᱟᱨ ᱛᱟᱞᱢᱟ ᱥᱚᱨᱠᱟᱨ ᱦᱚᱸ ᱵᱤᱡᱮᱯᱤ ᱜᱮ ᱢᱮᱱᱟᱜ ᱠᱚᱣᱟ᱾ ᱮᱱᱛᱮ ᱨᱮᱦᱚᱸ ᱱᱚᱣᱟ ᱡᱟᱦᱟᱸ ᱦᱤᱝᱥᱟᱹ ᱦᱩᱭᱩᱜ ᱠᱟᱱᱟ, ᱱᱚᱣᱟ ᱦᱤᱝᱥᱟᱹ ᱵᱟᱝ ᱠᱚ ᱥᱟᱢᱟᱞ ᱫᱟᱲᱮᱭᱟᱜ ᱠᱟᱱᱟ᱾ ᱮᱱᱠᱷᱟᱱ ᱡᱟᱦᱟᱸ ᱠᱩᱠᱞᱤᱧ ᱫᱚᱦᱚᱭᱟ ᱥᱟᱡᱮᱱ ᱟᱢ ᱴᱷᱮᱱ, ᱱᱚᱜᱼᱚᱭ ᱡᱮ ᱱᱚᱣᱟ ᱦᱤᱝᱥᱟᱹ ᱪᱟᱞᱟᱜ ᱠᱟᱱᱟ, ᱱᱤᱛ 45 ᱫᱤᱱ ᱠᱷᱚᱱ ᱪᱟᱞᱟᱜ ᱠᱟᱱᱟ, ᱮᱱᱠᱷᱟᱱ ᱱᱚᱣᱟ ᱦᱤᱝᱥᱟᱹ ᱫᱚ ᱪᱤᱠᱟᱹᱛᱮ ᱥᱤᱨᱡᱟᱹᱣ ᱮᱱᱟ ᱥᱟᱡᱮᱱ? ᱢᱚᱱᱤᱯᱩᱨ ᱨᱮᱱ ᱡᱟᱦᱟᱸ ᱤᱢᱯᱷᱚᱞ ᱨᱮᱱ ᱡᱟᱦᱟᱸ ᱢᱮᱭᱛᱤ ᱜᱟᱛᱟᱠ ᱨᱮᱱ ᱢᱟᱹᱱᱢᱤ ᱢᱮᱱᱟᱜ ᱠᱚᱣᱟ, ᱩᱱᱠᱩ ᱢᱟᱹᱱᱢᱤ ᱫᱚ ᱡᱟᱦᱟᱸ ᱮᱥᱴᱤ ᱨᱮ ᱥᱮᱞᱮᱫᱚᱜ ᱞᱟᱹᱜᱤᱫ ᱟᱹᱰᱤ ᱫᱷᱟᱣ ᱥᱚᱨᱠᱟᱨ ᱟᱹᱢᱟᱹᱞᱤᱭᱟᱹ ᱥᱮ ᱡᱟᱦᱟᱸ ᱦᱟᱭ ᱠᱳᱨᱴ ᱠᱚ ᱢᱮᱱᱟᱜ ᱟᱠᱟᱫᱟ ᱢᱚᱱᱤᱯᱩᱨ ᱨᱮᱭᱟᱜ, ᱚᱱᱟ ᱢᱚᱱᱤᱯᱩᱨ ᱨᱮ ᱥᱮᱱ ᱠᱟᱛᱮ ᱩᱱᱠᱩ ᱟᱹᱰᱤ ᱫᱷᱟᱣ ᱫᱟᱹᱵᱤ ᱥᱟᱠᱟᱢ ᱠᱚ ᱡᱚᱢᱟ ᱟᱠᱟᱫᱟ᱾ ᱫᱟᱹᱵᱤ ᱥᱟᱠᱟᱢ ᱡᱚᱢᱟ ᱛᱟᱞᱟᱛᱮ ᱡᱟᱦᱟᱸ ᱛᱤᱱᱟᱹᱜ ᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱡᱟᱦᱟᱸ ᱚᱸᱰᱮᱱᱤᱡ ᱥᱤᱮᱢ ᱢᱮᱱᱟᱭ ᱠᱟᱫᱮᱭᱟ, ᱩᱱᱤ ᱠᱚ ᱢᱮᱱ ᱠᱟᱣᱫᱮᱭᱟ ᱡᱟᱛᱮ ᱱᱩᱠᱩ ᱡᱟᱛᱮ ᱠᱚ ᱮᱥᱴᱤ ᱨᱮᱠᱚ ᱥᱮᱞᱮᱫᱚᱜ᱾ ᱥᱟᱶ ᱥᱟᱶᱛᱮ ᱡᱟᱦᱟᱸ ᱢᱟᱨᱟᱝ ᱢᱚᱱᱛᱨᱤ ᱢᱮᱱᱟᱭ ᱠᱟᱫᱮᱭᱟ, ᱩᱱᱤ ᱴᱷᱮᱱ ᱦᱚᱸ ᱫᱟᱹᱵᱤ ᱥᱟᱠᱟᱢ ᱠᱩᱞ ᱨᱮᱭᱟᱜ ᱠᱟᱛᱷᱟ ᱛᱟᱦᱮᱸ ᱠᱟᱱᱟ᱾ ᱚᱱᱟ ᱵᱤᱨᱳᱫᱷ ᱤᱫᱤ ᱠᱟᱛᱮ ᱜᱮ ᱱᱩᱠᱩ ᱡᱟᱦᱟᱸ ᱠᱩᱠᱤ ᱜᱟᱛᱟᱠ ᱨᱮᱱ ᱟᱨ ᱩᱱᱠᱩ ᱡᱟᱦᱟᱸ ᱱᱟᱜᱟ ᱜᱟᱛᱟᱠ ᱨᱮᱱ ᱢᱟᱹᱱᱢᱤ ᱠᱚ ᱢᱮᱱᱟᱜ ᱠᱚᱣᱟ, ᱩᱱᱠᱩ ᱚᱱᱟ ᱵᱤᱨᱳᱫᱷ ᱤᱫᱤ ᱠᱟᱛᱮ ᱜᱮ ᱡᱟᱦᱟᱸ ᱚᱱᱟ ᱰᱟᱦᱟᱨ ᱡᱟᱸᱜᱮ ᱫᱟᱨᱟᱢ ᱥᱮ ᱦᱩᱞᱥᱟᱹᱭ ᱥᱮ ᱨᱮᱞᱤ ᱛᱟᱞᱟ ᱛᱮᱠᱚ ᱩᱰᱩᱠ ᱞᱮᱱᱟ᱾ ᱚᱱᱟ ᱨᱮᱞᱤ ᱛᱟᱞᱟᱛᱮ ᱩᱰᱩᱠᱚᱜ ᱚᱠᱛᱮ ᱜᱮ ᱱᱚᱝᱠᱟᱱ ᱵᱚᱛᱚᱨᱟᱱ ᱜᱷᱚᱴᱚᱱ ᱥᱮ ᱦᱟᱦᱟᱲᱟᱜ ᱜᱷᱚᱴᱚᱱ ᱥᱮ ᱡᱟᱦᱟᱸ ᱢᱮᱱ ᱜᱟᱱᱚᱜᱼᱟ ᱡᱮ ᱵᱷᱟᱭᱞᱮᱱᱥ ᱜᱷᱚᱴᱚᱱ ᱦᱚᱸ ᱦᱩᱭ ᱞᱮᱱᱟ᱾ ᱚᱱᱟ ᱵᱷᱟᱭᱞᱮᱱᱥ ᱜᱷᱚᱴᱚᱱ ᱠᱷᱚᱡ ᱜᱮ ᱡᱟᱦᱟᱸ ᱵᱚᱢ ᱠᱚ ᱪᱟᱯᱟᱫ ᱞᱮᱫᱟ, ᱥᱮᱸᱜᱮᱞ ᱠᱚ ᱟᱛᱟᱨ ᱞᱮᱫᱟ, ᱥᱟᱶ ᱥᱟᱶᱛᱮ ᱟᱹᱰᱤᱜᱟᱱ ᱢᱟᱹᱱᱢᱤ ᱜᱮ ᱚᱸᱰᱮ ᱫᱚᱠᱚ ᱜᱚᱡ ᱜᱩᱨ ᱟᱠᱟᱱᱟ᱾ ᱜᱚᱡ ᱜᱩᱨ ᱛᱟᱭᱚᱢ ᱚᱱᱟ ᱴᱚᱴᱷᱟ ᱨᱮ ᱡᱟᱦᱟᱸ ᱞᱮᱠᱟ ᱠᱟᱨᱯᱷᱩ ᱦᱚᱸᱠᱚ ᱡᱟᱹᱨᱤ ᱞᱮᱫᱟ᱾ ᱠᱟᱨᱯᱷᱩ ᱡᱟᱹᱨᱤ ᱛᱟᱭᱚᱢ ᱚᱱᱟ ᱴᱚᱴᱷᱟ ᱨᱮ ᱢᱟᱹᱱᱢᱤ ᱠᱚᱦᱚᱸ ᱟᱹᱰᱤ ᱛᱮᱫ ᱜᱮ ᱦᱚᱨᱚᱵᱚᱨᱚ ᱨᱮᱠᱚ ᱯᱟᱲᱟᱣ ᱞᱮᱱᱟ, ᱪᱮᱫᱟᱜ ᱥᱮ ᱠᱟᱨᱯᱷᱩ ᱡᱟᱹᱨᱤ ᱛᱟᱭᱚᱢ ᱜᱮ ᱚᱱᱟ ᱴᱚᱴᱷᱟ ᱨᱮᱱ ᱢᱟᱹᱱᱢᱤ ᱠᱚᱫᱚ ᱚᱲᱟᱜ ᱠᱷᱚᱱ ᱵᱟᱝᱠᱚ ᱩᱰᱩᱠ ᱫᱟᱲᱮᱭᱟᱜ ᱠᱟᱱᱟ, ᱥᱮ ᱵᱟᱡᱟᱨ ᱠᱷᱚᱱ ᱮᱛᱚᱦᱚᱵ ᱠᱟᱛᱮ ᱞᱩᱜᱽᱲᱤ ᱠᱤᱨᱤᱧ ᱠᱷᱚᱱ ᱮᱛᱚᱦᱚᱵ ᱠᱟᱛᱮ ᱥᱠᱩᱞ ᱪᱟᱞᱟᱜ ᱦᱟᱹᱵᱤᱡ ᱛᱮ ᱡᱟᱦᱟᱸ ᱞᱮᱠᱟᱱ ᱪᱟᱞᱟᱜ ᱦᱤᱡᱩᱜ ᱰᱟᱦᱟᱨ ᱨᱮᱜᱮ ᱟᱹᱰᱤ ᱛᱮᱫ ᱜᱮ ᱦᱚᱨᱚᱵᱚᱨᱚ ᱠᱚ ᱯᱟᱲᱟᱣ ᱞᱮᱱᱟ᱾ ᱪᱮᱫᱟᱜ ᱥᱮ ᱠᱟᱨᱯᱷᱤᱭᱩ ᱡᱟᱹᱨᱤ ᱚᱠᱛᱮ ᱫᱚ ᱢᱟᱹᱱᱢᱤ ᱠᱚᱫᱚ ᱚᱲᱟᱜ ᱠᱷᱚᱱ ᱵᱟᱝᱠᱚ ᱩᱰᱩᱠ ᱦᱚᱪᱚ ᱟᱠᱚᱣᱟ᱾ ᱥᱟᱶ ᱥᱟᱶᱛᱮ ᱟᱨᱦᱚᱸ ᱱᱚᱝᱠᱟ ᱜᱮ ᱟᱨᱦᱚᱸ ᱢᱤᱫᱴᱮᱱ ᱪᱤᱛᱟᱹᱨ ᱧᱮᱞ ᱞᱮᱱᱟ ᱢᱚᱱᱤᱯᱩᱨ ᱨᱮ, ᱢᱚᱱᱤᱯᱩᱨ ᱨᱮ ᱱᱚᱝᱠᱟᱱ ᱟᱨᱦᱚᱸ ᱪᱤᱛᱟᱹᱨ ᱧᱮᱞ ᱞᱮᱱᱟ ᱡᱮ ᱡᱟᱦᱟᱸ ᱛᱤᱱᱟᱹᱜ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱡᱟᱦᱟᱸ ᱛᱤᱱᱟᱹᱜ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱫᱚ ᱡᱟᱦᱟᱸ ᱟᱴᱚᱠ ᱞᱮᱱᱟ ᱠᱚ ᱚᱱᱟ ᱤᱭᱟᱹ ᱨᱮ, ᱚᱱᱟ ᱟᱴᱚᱠ ᱠᱟᱛᱮ ᱜᱮ ᱚᱸᱰᱮ ᱠᱷᱚᱱ ᱢᱚᱱᱤᱯᱩᱨ ᱥᱚᱨᱠᱟᱨ ᱟᱨ ᱡᱟᱦᱟᱸ ᱯᱚᱱᱚᱛ ᱠᱚᱨᱮᱱ ᱡᱟᱦᱟᱸ ᱠᱚ ᱥᱚᱨᱠᱟᱨ ᱠᱚ ᱦᱮᱱᱟᱜ ᱠᱚᱣᱟ, ᱡᱟᱦᱟᱸ ᱠᱚᱨᱮᱱ ᱥᱴᱩᱰᱮᱱᱴ ᱠᱚ ᱵᱟᱨᱦᱮ ᱨᱮᱱ ᱠᱚ ᱛᱟᱦᱮᱸ ᱠᱟᱱᱟ, ᱩᱱᱠᱩ ᱵᱟᱨᱦᱮ ᱥᱴᱩᱰᱮᱱᱴ ᱦᱚᱸ ᱚᱸᱰᱮ ᱥᱮᱱ ᱠᱟᱛᱮ ᱠᱚ ᱯᱟᱲᱦᱟᱜ ᱠᱟᱱ ᱛᱟᱦᱮᱸ᱾ ᱩᱱᱠᱩ ᱯᱟᱲᱦᱟᱜ ᱥᱴᱩᱰᱮᱱᱴ ᱦᱚᱸ ᱫᱚ ᱱᱩᱠᱩ ᱡᱟᱦᱟᱸ ᱯᱚᱱᱚᱛ ᱠᱚᱨᱮᱱ ᱠᱚ ᱜᱚᱵᱷᱚᱨᱱᱢᱮᱱᱴ ᱠᱚ ᱡᱟᱦᱟᱸ ᱢᱮᱱᱟᱜ ᱠᱚᱣᱟ, ᱚᱸᱰᱮ ᱠᱷᱚᱱ ᱩᱱᱠᱩ ᱩᱫᱽᱫᱷᱟᱨ ᱠᱟᱛᱮ ᱠᱚ ᱤᱫᱤ ᱟᱠᱟᱫ ᱠᱚᱣᱟ᱾ ᱥᱟᱶ ᱥᱟᱶᱛᱮ ᱱᱤᱛ ᱡᱟᱦᱟᱸ ᱞᱮᱠᱟ ᱚᱸᱰᱮ ᱟᱨᱦᱚᱸ ᱧᱮᱞᱚᱜ ᱠᱟᱱᱟ, ᱱᱟᱣᱟ ᱛᱮ ᱥᱮ ᱟᱵᱟᱨ ᱛᱮ ᱡᱟᱦᱟᱸ ᱵᱷᱟᱭᱳᱞᱮᱱᱥ ᱜᱷᱚᱴᱚᱱ ᱜᱷᱚᱴᱟᱣ ᱠᱟᱱᱟ, ᱚᱱᱟ ᱵᱷᱟᱭᱳᱞᱮᱱᱥ ᱜᱷᱚᱴᱚᱱ ᱤᱫᱤ ᱠᱟᱛᱮ ᱦᱚᱸ ᱟᱹᱰᱤ ᱜᱟᱱ ᱜᱮ ᱦᱩᱞᱩ ᱪᱚᱢᱠᱟᱣ ᱠᱟᱱᱟ᱾ ᱱᱤᱛ ᱦᱟᱹᱵᱤᱡ ᱛᱮ ᱚᱸᱰᱮ ᱟᱹᱰᱤ ᱜᱟᱱ ᱢᱟᱹᱱᱢᱤ ᱦᱚᱸᱠᱚ ᱜᱚᱡ ᱜᱩᱨ ᱟᱠᱟᱱᱟ, ᱨᱤᱥᱮᱱᱴ ᱟᱨᱦᱚᱸ ᱠᱤᱪᱷᱩ ᱜᱟᱱ ᱢᱟᱹᱱᱢᱤ ᱠᱚ ᱜᱚᱡ ᱟᱠᱟᱱᱟ᱾ ᱚᱱᱟ ᱥᱟᱶ ᱥᱟᱶᱛᱮ ᱟᱨᱦᱚᱸ ᱡᱟᱦᱟᱸ ᱟᱹᱰᱤ ᱜᱟᱱ ᱢᱟᱹᱱᱢᱤ ᱦᱚᱸᱠᱚ ᱜᱷᱟᱭᱮᱞ ᱟᱠᱟᱱᱟ᱾ ᱜᱷᱟᱭᱮᱞ ᱟᱠᱟᱱ ᱢᱟᱹᱱᱢᱤ ᱫᱚ ᱩᱱᱠᱩ ᱫᱚ ᱥᱩᱨ ᱥᱩᱯᱩᱨ ᱦᱚᱥᱯᱤᱴᱟᱞ ᱥᱟᱶ ᱥᱟᱶᱛᱮ ᱢᱟᱨᱟᱝ ᱦᱚᱥᱯᱤᱴᱟᱞ ᱨᱮ ᱩᱱᱠᱩᱣᱟᱜ ᱱᱟᱯᱟᱭ ᱥᱟᱺᱦᱤᱡ ᱪᱤᱠᱤᱛᱥᱟ ᱪᱟᱞᱟᱜ ᱠᱟᱱ ᱛᱟᱠᱚᱣᱟ᱾ ᱟᱨ ᱥᱟᱶ ᱥᱟᱶᱛᱮ ᱱᱚᱝᱠᱟᱱ ᱵᱚᱛᱚᱨᱟᱱ ᱵᱷᱟᱭᱳᱞᱮᱱᱥ ᱜᱷᱚᱴᱚᱱ ᱡᱟᱦᱟᱸ ᱛᱤᱱ ᱚᱠᱛᱚ ᱦᱩᱭ ᱟᱠᱟᱱᱟ, ᱚᱱᱟ ᱵᱷᱟᱭᱳᱞᱮᱱᱥ ᱜᱷᱚᱴᱚᱱ ᱦᱩᱭ ᱛᱟᱭᱚᱢ ᱢᱚᱱᱤᱯᱩᱨ ᱨᱮ ᱡᱟᱦᱟᱸ ᱚᱢᱤᱛ ᱥᱟᱦ ᱢᱮᱱᱟᱭ ᱠᱟᱫᱮ, ᱚᱢᱤᱛ ᱥᱟᱦ ᱥᱚᱯᱷᱚᱨ ᱨᱮ ᱥᱮᱱ ᱞᱮᱱᱟ᱾ ᱚᱱᱟ ᱚᱢᱤᱛ ᱥᱟᱦ ᱥᱚᱯᱷᱚᱨ ᱨᱮ ᱥᱮᱱ ᱠᱟᱛᱮ ᱚᱸᱰᱮ ᱢᱤᱫᱴᱟᱝ ᱢᱟᱨᱟᱝ ᱡᱚᱱᱚᱥᱚᱵᱷᱟᱭ ᱠᱚᱨᱟᱣ ᱞᱮᱫᱟ᱾ ᱚᱱᱟ ᱡᱚᱱᱚᱥᱚᱵᱷᱟ ᱠᱷᱚᱱ ᱡᱟᱦᱟᱸ ᱛᱤᱱᱟᱹᱜ ᱩᱱᱠᱩ ᱵᱟᱨ ᱜᱟᱛᱟᱠ ᱨᱮᱱ ᱢᱟᱹᱱᱢᱤ ᱠᱚ ᱢᱩᱫᱽᱨᱮ ᱡᱟᱦᱟᱸ ᱛᱤᱱᱟᱹᱜ ᱞᱟᱹᱲᱦᱟᱹᱭ ᱛᱟᱯᱟᱢ ᱥᱮ ᱡᱟᱦᱟᱸ ᱞᱮᱠᱟᱱ ᱠᱷᱟᱹᱯᱟᱹᱨᱤ ᱥᱤᱨᱡᱟᱹᱣ ᱞᱮᱱᱟ ᱥᱮ ᱵᱷᱟᱭᱳᱞᱮᱱᱥ ᱜᱷᱚᱴᱚᱱ ᱥᱤᱨᱡᱟᱹᱣ ᱞᱮᱱᱟ, ᱚᱸᱰᱮ ᱩᱱᱤᱭ ᱞᱟᱹᱭ ᱞᱮᱫᱟ, "ᱟᱯᱮ ᱱᱤᱭᱟᱹ ᱵᱟᱨ ᱯᱟᱦᱴᱟ ᱨᱮᱱ ᱦᱚᱲ ᱜᱮ ᱛᱷᱤᱨᱚᱜ ᱯᱮ, ᱱᱤᱭᱟᱹ ᱜᱷᱚᱴᱚᱱ ᱨᱮᱭᱟᱜ ᱥᱟᱹᱦᱤ ᱡᱟᱦᱟᱸ ᱞᱮᱠᱟᱛᱮ ᱛᱩᱝᱠᱷᱤ ᱥᱮ ᱤᱭᱟᱹ ᱧᱮᱞᱚᱜ ᱠᱟᱱᱟ, ᱚᱱᱟ ᱥᱟᱱᱟᱢ ᱞᱮᱠᱟᱱ ᱯᱚᱨᱤᱥᱛᱷᱤᱛᱤ ᱨᱮᱭᱟᱜ ᱱᱤᱭᱚᱱᱛᱨᱚᱱ ᱨᱮᱭᱟᱜ ᱠᱟᱛᱷᱟ ᱦᱚᱸᱭ ᱞᱟᱹᱭ ᱠᱟᱫᱟ, ᱥᱟᱶ ᱥᱟᱶᱛᱮ ᱥᱤᱵᱤᱟᱭ ᱛᱩᱝᱠᱷᱤ ᱨᱮᱭᱟᱜ ᱠᱟᱛᱷᱟ ᱦᱚᱸᱭ ᱞᱟᱹᱭ ᱠᱟᱫᱟ᱾ ᱟᱨ ᱥᱟᱶ ᱥᱟᱶᱛᱮ ᱱᱤᱭᱟᱹ ᱠᱟᱛᱷᱟ ᱦᱚᱸᱭ ᱞᱟᱹᱭ ᱞᱮᱫᱟ ᱡᱮ ᱡᱟᱦᱟᱸ ᱛᱤᱱᱟᱹᱜ ᱢᱟᱹᱱᱢᱤ ᱠᱚ ᱜᱚᱡ ᱜᱩᱨ ᱟᱠᱟᱱᱟ, ᱜᱚᱡ ᱜᱩᱨ ᱢᱟᱹᱱᱢᱤ ᱫᱚ ᱯᱚᱱᱚᱛ ᱥᱚᱨᱠᱟᱨ ᱯᱟᱦᱴᱟ ᱠᱷᱚᱱ 5 ᱞᱟᱠᱷ ᱴᱟᱠᱟ ᱟᱨ ᱠᱮᱱᱫᱨᱚ ᱥᱚᱨᱠᱟᱨ ᱯᱟᱦᱴᱟ ᱠᱷᱚᱱ 5 ᱞᱟᱠᱷ ᱴᱟᱠᱟ, ᱢᱮᱱᱫᱚ ᱴᱳᱴᱟᱞ 10 ᱞᱟᱠᱷ ᱴᱟᱠᱟ ᱠᱚ ᱮᱢᱟ ᱠᱚᱣᱟ᱾ ᱮᱱᱛᱮ ᱨᱮᱦᱚᱸ ᱟᱨᱦᱚᱸ 10 ᱞᱟᱠᱷ ᱴᱟᱠᱟ ᱮᱢ ᱠᱟᱛᱮ ᱨᱮᱦᱚᱸ ᱱᱚᱰᱮ ᱱᱤᱛ ᱟᱨᱦᱚᱸ ᱟᱵᱟᱨ ᱛᱮ ᱧᱮᱞ ᱧᱟᱢᱚᱜ ᱠᱟᱱᱟ, ᱡᱟᱦᱟᱸ ᱞᱮᱠᱟ ᱟᱨᱦᱚᱸ ᱵᱷᱟᱭᱞᱮᱱᱥ ᱜᱷᱚᱴᱚᱱ ᱛᱟᱦᱮᱸ ᱠᱟᱱᱟ ᱯᱩᱭᱞᱩ, ᱥᱮᱨᱚᱠᱚᱢ ᱜᱮ ᱟᱨᱦᱚᱸ ᱚᱱᱟ ᱵᱷᱟᱭᱞᱮᱱᱥ ᱜᱷᱚᱴᱚᱱ ᱫᱚ ᱟᱨᱦᱚᱸ ᱛᱚᱸᱜᱮ ᱨᱮᱜᱮ ᱢᱮᱱᱟᱜ ᱟᱠᱟᱫᱟ᱾ ᱚᱱᱟ ᱥᱟᱶ ᱥᱟᱶᱛᱮ ᱠᱤᱪᱷᱩ ᱫᱤᱱ ᱢᱟᱲᱟᱝ ᱵᱤᱡᱮᱯᱤ ᱯᱟᱨᱴᱤ ᱚᱯᱷᱤᱥ ᱨᱮᱦᱚᱸ ᱥᱮᱱ ᱠᱟᱛᱮ ᱩᱱᱠᱩ ᱢᱮᱭᱛᱮ ᱜᱟᱛᱟᱠ ᱨᱮᱱ ᱦᱚᱲ ᱦᱮᱱᱟᱜ ᱠᱚᱣᱟ ᱟᱨ ᱤᱭᱟᱹ ᱜᱟᱛᱟᱠ ᱨᱮᱱ ᱵᱟᱨ ᱯᱟᱦᱴᱟ ᱨᱮᱱ ᱦᱚᱲ ᱠᱚ ᱢᱚᱫᱽᱫᱷᱮ ᱨᱮ ᱡᱚᱠᱷᱚᱱ ᱠᱷᱟᱹᱯᱟᱹᱨᱤ ᱥᱤᱨᱡᱟᱹᱣ ᱮᱱᱟ, ᱮᱠᱟᱞ ᱛᱮᱜᱮ᱾ ᱠᱷᱟᱹᱯᱟᱹᱨᱤ ᱥᱤᱨᱡᱟᱹᱣ ᱛᱟᱭᱚᱢ ᱜᱮ ᱚᱱᱟ ᱵᱤᱡᱮᱯᱤᱭᱟᱜ ᱯᱟᱨᱴᱤ ᱚᱯᱷᱤᱥ ᱨᱮᱠᱚ ᱟᱛᱟᱨ ᱠᱮᱫᱟ᱾ ᱥᱟᱶ ᱥᱟᱶᱛᱮ ᱮᱢᱵᱩᱞᱮᱱᱥ ᱜᱟᱹᱰᱤ ᱠᱚ, ᱯᱩᱞᱤᱥ ᱠᱚᱣᱟᱜ ᱜᱟᱹᱰᱤ ᱠᱚ ᱥᱮ ᱥᱤᱟᱨᱯᱤᱮᱯᱷ ᱜᱟᱹᱰᱤ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ ᱰᱟᱦᱟᱨ ᱟᱲᱮ ᱠᱚᱨᱮ, ᱚᱱᱟ ᱥᱟᱱᱟᱢ ᱜᱟᱹᱰᱤ ᱜᱮᱠᱚ ᱟᱛᱟᱨ ᱪᱟᱵᱟᱣ ᱠᱟᱫᱟ᱾ ᱥᱟᱶ ᱥᱟᱶᱛᱮ ᱱᱚᱝᱠᱟᱱ ᱯᱚᱨᱤᱥᱛᱷᱤᱛᱤ ᱦᱩᱭ ᱛᱟᱭᱚᱢ ᱱᱤᱛ ᱜᱚᱴᱟ ᱫᱤᱥᱚᱢ ᱨᱮᱜᱮ ᱦᱩᱞᱩ ᱪᱚᱢᱠᱟᱣ ᱠᱟᱱᱟ ᱥᱮ ᱨᱟᱡᱽᱟᱹᱨᱤ ᱨᱮᱦᱚᱸ ᱦᱩᱞᱩ ᱪᱚᱢᱠᱟᱣ ᱠᱟᱱᱟ᱾ ᱥᱟᱶ ᱥᱟᱶᱛᱮ ᱱᱤᱛ ᱡᱟᱦᱟᱸ ᱞᱮᱠᱟ ᱟᱹᱰᱤ ᱞᱮᱠᱟᱱ ᱜᱮ ᱠᱟᱛᱷᱟ ᱨᱟᱯᱟᱪᱟᱜ ᱦᱚᱸ ᱛᱚᱸᱜᱮ ᱨᱮᱜᱮ ᱪᱟᱞᱟᱜ ᱠᱟᱱᱟ, ᱥᱮ ᱚᱸᱰᱮᱱᱤᱡ ᱥᱚᱨᱠᱟᱨ ᱤᱫᱤ ᱠᱟᱛᱮ ᱦᱚᱸ ᱟᱹᱰᱤ ᱞᱮᱠᱟᱱ ᱠᱟᱛᱷᱟ ᱠᱚᱦᱚᱸ ᱠᱚ ᱞᱟᱹᱭᱮᱫ ᱠᱟᱱ ᱜᱮᱭᱟ᱾ ᱮᱱᱛᱮ ᱨᱮᱦᱚᱸ ᱱᱤᱛ ᱦᱟᱹᱵᱤᱡ ᱛᱮ ᱚᱱᱟ ᱱᱤᱛ ᱦᱚᱸ ᱯᱚᱨᱤᱥᱛᱷᱤᱛᱤ ᱱᱤᱭᱚᱱᱛᱨᱚᱱ ᱨᱮ ᱵᱟᱝ ᱦᱮᱡ ᱟᱠᱟᱱᱟ᱾ ᱟᱨ ᱡᱟᱦᱟᱸ ᱛᱤᱱᱟᱹᱜ ᱜᱮ ᱩᱱᱠᱩ ᱢᱮᱭᱛᱤ ᱜᱟᱛᱟᱠ ᱨᱮᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱢᱮᱭᱛᱤ ᱜᱟᱛᱟᱠ ᱨᱮᱱ ᱢᱟᱹᱱᱢᱤ ᱫᱚ ᱡᱟᱦᱟᱸ ᱠᱩᱠᱤ ᱟᱨ ᱡᱟᱦᱟᱸ ᱱᱟᱜᱟ ᱜᱟᱛᱟᱠ ᱨᱮᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱱᱟᱜᱟ ᱜᱟᱛᱟᱠ ᱨᱮᱱ ᱢᱟᱹᱱᱢᱤ ᱠᱚ ᱥᱟᱛᱮ ᱜᱮ ᱩᱱᱠᱩ ᱮᱥᱴᱤ ᱨᱮ ᱥᱮᱞᱮᱫᱚᱜ ᱞᱟᱹᱜᱤᱫ ᱟᱹᱰᱤᱜᱟᱱ ᱠᱟᱰᱮᱨ ᱥᱮ ᱯᱚᱫᱚᱠᱷᱮᱯ ᱠᱚ ᱦᱟᱛᱟᱣᱮᱫ ᱠᱟᱱᱟ᱾ ᱛᱚ ᱩᱱᱠᱩ ᱡᱟᱦᱟᱸ ᱢᱮᱭᱛᱤ ᱜᱟᱛᱟᱠ ᱨᱮᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱫᱚ ᱡᱟᱦᱟᱸ ᱥᱚᱢᱚᱛᱚᱞ ᱵᱷᱩᱢᱤ ᱦᱮᱱᱟᱜᱼᱟ, ᱚᱱᱟ ᱥᱚᱢᱚᱛᱚᱞ ᱵᱷᱩᱢᱤ ᱨᱮᱜᱮ ᱩᱱᱠᱩ ᱫᱚ ᱡᱟᱹᱥᱛᱤ ᱠᱟᱭᱛᱮ ᱠᱚ ᱛᱟᱦᱮᱱᱟ᱾ ᱟᱨ ᱡᱟᱦᱟᱸ ᱠᱩᱠᱤ ᱟᱨ ᱡᱟᱦᱟᱸ ᱱᱟᱜᱟ ᱢᱮᱱᱟᱜ ᱠᱚᱣᱟ, ᱡᱟᱦᱟᱸ ᱫᱚ ᱟᱹᱫᱤᱵᱟᱹᱥᱤ ᱜᱟᱛᱟᱠ ᱨᱮᱱ ᱢᱟᱹᱱᱢᱤ, ᱩᱱᱠᱩ ᱫᱚ ᱵᱩᱨᱩ ᱴᱚᱴᱷᱟ ᱠᱚᱨᱮ ᱩᱱᱠᱩ ᱫᱚ ᱡᱟᱹᱥᱛᱤ ᱵᱷᱟᱜᱽ ᱠᱚ ᱛᱟᱦᱮᱱᱟ᱾ ᱩᱱᱠᱩ ᱠᱩᱠᱤ ᱜᱟᱛᱟᱠ ᱨᱮᱱ ᱢᱟᱹᱱᱢᱤ ᱠᱚ ᱱᱤᱛ ᱠᱚ ᱢᱮᱱᱫᱟ ᱡᱮ ᱟᱞᱮ ᱮᱥᱴᱤ ᱨᱮᱞᱮ ᱥᱮᱞᱮᱫ ᱞᱮᱱᱠᱷᱟᱡ, ᱮᱥᱴᱤ ᱨᱮ ᱥᱮᱞᱮᱫ ᱞᱮᱱᱠᱷᱟᱡ ᱟᱞᱮ ᱟᱹᱰᱤᱜᱟᱱ ᱠᱤᱪᱷᱩ ᱜᱮᱞᱮ ᱠᱚᱨᱟᱣ ᱫᱟᱲᱮᱭᱟᱜᱼᱟ᱾ ᱪᱮᱫᱟᱜ ᱥᱮ ᱢᱚᱱᱤᱯᱩᱨ ᱨᱮ ᱡᱟᱦᱟᱸ ᱞᱮᱠᱟ ᱟᱹᱰᱤᱜᱟᱱ ᱵᱷᱮᱠᱮᱱᱥᱤ ᱦᱚᱸ, ᱟᱹᱰᱤ ᱪᱟᱹᱠᱨᱤ ᱵᱟᱹᱠᱨᱤ ᱤᱫᱤ ᱠᱟᱛᱮ ᱵᱷᱮᱠᱮᱱᱥᱤ ᱦᱚᱸ ᱟᱹᱰᱤᱜᱟᱱ ᱜᱮ ᱠᱚᱢ ᱦᱤᱡᱩᱜ ᱠᱟᱱᱟ᱾ ᱚᱱᱟ ᱵᱷᱮᱠᱮᱱᱥᱤ ᱤᱫᱤ ᱠᱟᱛᱮ ᱦᱚᱸ ᱩᱱᱠᱩ ᱡᱟᱦᱟᱸ ᱢᱮᱭᱛᱤ ᱜᱟᱛᱟᱠ ᱨᱮᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱢᱮᱭᱛᱤ ᱜᱟᱛᱟᱠ ᱨᱮᱱ ᱢᱟᱹᱱᱢᱤ ᱠᱚᱫᱚ ᱠᱚ ᱞᱟᱹᱭᱫᱟ, ᱡᱩᱫᱤ ᱟᱞᱮ ᱦᱚᱸ ᱮᱥᱴᱤ ᱨᱮᱠᱚ ᱥᱮᱞᱮᱫ ᱞᱮᱠᱷᱟᱡ, ᱟᱞᱮ ᱦᱚᱸ ᱚᱱᱟ ᱪᱟᱹᱠᱨᱤ ᱵᱟᱹᱠᱨᱤ ᱠᱷᱚᱱ ᱤᱫᱤ ᱠᱟᱛᱮ ᱟᱹᱰᱤ ᱞᱮᱠᱟᱱ ᱵᱮᱵᱚᱥᱛᱷᱟ ᱦᱚᱸᱠᱚ ᱧᱟᱢ ᱫᱟᱲᱮ ᱠᱮᱭᱟ᱾ ᱥᱟᱶ ᱥᱟᱶᱛᱮ ᱡᱟᱦᱟᱸ ᱛᱤᱱᱟᱹᱜ ᱩᱱᱠᱩ ᱟᱹᱫᱤᱵᱟᱹᱥᱤ ᱜᱟᱛᱟᱠ ᱨᱮᱱ ᱠᱩᱠᱤ ᱟᱨ ᱠᱩᱠᱤ ᱥᱟᱶᱛᱮ ᱡᱟᱦᱟᱸ ᱛᱤᱱᱟᱹᱜ ᱩᱱᱠᱩ ᱱᱟᱜᱟ ᱜᱟᱛᱟᱠ ᱨᱮᱱ ᱢᱟᱹᱱᱢᱤ ᱢᱮᱱᱟᱜ ᱟᱠᱟᱫ ᱠᱚᱣᱟ, ᱩᱱᱠᱩ ᱱᱟᱜᱟ ᱜᱟᱛᱟᱠ ᱨᱮᱱ ᱢᱟᱹᱱᱢᱤ ᱠᱚᱣᱟᱜ ᱦᱚᱸ ᱚᱱᱟ ᱡᱟᱭᱜᱟ ᱠᱤᱨᱤᱧ ᱨᱮᱭᱟᱜ ᱦᱚᱸ ᱟᱹᱰᱤ ᱞᱮᱠᱟᱱ ᱵᱮᱯᱟᱨ ᱠᱚ ᱢᱮᱱᱟᱜ ᱟᱠᱟᱫᱟ᱾ ᱢᱮᱱᱠᱷᱟᱱ ᱩᱱᱠᱩ ᱮᱥᱴᱤ ᱵᱟᱝ ᱠᱚ ᱦᱩᱭ ᱫᱟᱲᱮᱭᱟᱜ ᱠᱟᱱᱛᱮ ᱟᱹᱫᱤᱵᱟᱹᱥᱤ ᱥᱮ ᱮᱥᱴᱤ ᱜᱟᱛᱟᱠ ᱨᱮᱱ ᱢᱟᱹᱱᱢᱤ ᱠᱚᱣᱟᱜ ᱡᱟᱭᱜᱟ ᱡᱚᱢᱤ ᱠᱚᱦᱚᱸ ᱵᱟᱝ ᱠᱚ ᱠᱤᱨᱤᱧ ᱫᱟᱲᱮᱭᱟᱜ ᱠᱟᱱᱟ᱾ ᱟᱨ ᱚᱱᱟ ᱤᱫᱤ ᱠᱟᱛᱮ ᱜᱮ ᱱᱩᱠᱩᱣᱟᱜ ᱫᱚ ᱠᱷᱟᱹᱯᱟᱹᱨᱤ ᱥᱮ ᱥᱤᱨᱡᱟᱹᱣ ᱥᱮ ᱵᱷᱟᱭᱞᱮᱱᱥ ᱜᱷᱚᱴᱚᱱ ᱫᱚ ᱛᱚᱸᱜᱮ ᱨᱮᱜᱮ ᱢᱮᱱᱟᱜ ᱟᱠᱟᱫᱟ᱾ ᱥᱟᱶ ᱥᱟᱶᱛᱮ ᱟᱨᱦᱚᱸ ᱱᱤᱛ ᱱᱚᱝᱠᱟ ᱦᱚᱸ ᱧᱮᱞᱚᱜ ᱠᱟᱱᱟ ᱡᱮ ᱚᱱᱟ ᱴᱚᱴᱷᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱠᱩᱠᱤ ᱟᱨ ᱩᱱᱠᱩ ᱠᱩᱠᱤ ᱥᱟᱶᱛᱮ ᱡᱟᱦᱟᱸ ᱱᱟᱜᱟ ᱢᱮᱱᱟᱜ ᱟᱠᱟᱫ ᱠᱚᱣᱟ, ᱩᱱᱠᱩ ᱱᱟᱜᱟ ᱫᱚ ᱠᱤᱪᱷᱩ ᱜᱟᱱ ᱫᱚ ᱵᱩᱨᱩ ᱴᱚᱴᱷᱟ ᱠᱚᱨᱮ ᱢᱮᱱᱟᱜ ᱟᱠᱟᱫ ᱠᱚᱣᱟ, ᱛᱚ ᱚᱸᱰᱮᱱᱤᱡ ᱥᱚᱨᱠᱟᱨ ᱩᱱᱤᱭ ᱞᱟᱹᱭ ᱞᱮᱫᱟ, ᱵᱩᱨᱩ ᱴᱚᱴᱷᱟ ᱠᱚᱨᱮ ᱡᱟᱦᱟᱸ ᱛᱤᱱᱟᱹᱜ ᱡᱟᱭᱜᱟ ᱡᱚᱢᱤ ᱠᱚ ᱢᱮᱱᱟᱜ ᱟᱠᱟᱫ, ᱚᱱᱟ ᱡᱟᱭᱜᱟ ᱡᱚᱢᱤ ᱫᱚ ᱮᱠᱮᱱ ᱥᱚᱨᱠᱟᱨ ᱟᱹᱢᱟᱹᱞᱤᱭᱟᱹᱣᱟᱜ ᱠᱟᱱᱟ᱾ ᱚᱱᱟ ᱠᱷᱟᱹᱛᱤᱨ ᱚᱸᱰᱮ ᱠᱷᱚᱱ ᱟᱹᱰᱤᱜᱟᱱ ᱟᱹᱫᱤᱵᱟᱹᱥᱤ ᱥᱮ ᱠᱩᱠᱤ ᱜᱟᱛᱟᱠ ᱨᱮᱱ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱥᱟᱱᱟᱢ ᱢᱟᱹᱱᱢᱤ ᱚᱸᱰᱮ ᱠᱷᱚᱱ ᱠᱚ ᱚᱪᱚᱜ ᱟᱠᱟᱫ ᱠᱚᱣᱟ᱾ ᱚᱱᱟ ᱤᱫᱤ ᱠᱟᱛᱮ ᱦᱚᱸ ᱟᱹᱰᱤᱜᱟᱱ ᱫᱩᱠ ᱠᱚ ᱥᱚᱫᱚᱨ ᱟᱠᱟᱫᱟ ᱠᱩᱠᱤ ᱜᱟᱛᱟᱠ ᱨᱮᱱ ᱟᱨ ᱱᱟᱜᱟ ᱜᱟᱛᱟᱠ ᱨᱮᱱ ᱢᱟᱹᱱᱢᱤ ᱠᱚ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ᱾ ᱥᱟᱡᱮᱱ ᱥᱟᱞᱟᱜ ᱠᱟᱱᱮᱠᱴ ᱵᱟᱭ ᱜᱟᱱᱚᱜ ᱠᱟᱱᱟ᱾ ᱡᱟᱦᱟᱸ ᱞᱮᱠᱟ ᱢᱚᱱᱤᱯᱩᱨ ᱨᱮᱱᱟᱜ ᱡᱟᱦᱟᱸ ᱦᱤᱝᱥᱟ ᱜᱷᱚᱴᱚᱱ ᱱᱤᱛ ᱱᱮᱥᱱᱟᱞ ᱤᱥᱩ ᱵᱮᱱᱟᱣ ᱠᱟᱱᱟ, 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱟᱠᱟᱱᱟ ᱟᱨ ᱟᱭᱢᱟ ᱦᱚᱲ ᱠᱚ ᱜᱷᱟᱹᱞ ᱟᱠᱟᱱᱟ᱾ ᱡᱟᱦᱟᱸ ᱞᱮᱠᱟ ᱟᱵᱚ ᱪᱤᱛᱟᱹᱨ ᱵᱚᱱ ᱧᱮᱞ ᱮᱫᱟ, ᱱᱚᱣᱟ ᱵᱟᱵᱚᱫ ᱛᱮᱜᱮ ᱦᱳᱢ ᱢᱤᱱᱤᱥᱴᱟᱨ ᱚᱢᱤᱛ ᱥᱟᱦ ᱡᱟᱦᱟᱸᱭ ᱢᱮᱱᱟᱜ ᱟᱠᱟᱫᱮᱭᱟ, ᱩᱱᱤ ᱪᱟᱞᱟᱣ ᱞᱮᱱᱟᱭ ᱢᱚᱱᱤᱯᱩᱨ ᱛᱮ ᱟᱨ ᱚᱸᱰᱮ ᱪᱟᱞᱟᱣ ᱠᱟᱛᱮ ᱢᱤᱫ ᱡᱚᱱᱚᱥᱚᱵᱷᱟ ᱦᱚᱸᱭ ᱠᱚᱨᱟᱣ ᱞᱮᱫᱟ᱾ ᱚᱱᱟ ᱡᱚᱱᱚᱥᱚᱵᱷᱟ ᱛᱟᱭᱚᱢ ᱩᱱᱤ ᱞᱟᱹᱭ ᱞᱮᱫᱟᱭ ᱡᱮ ᱡᱟᱦᱟᱸᱭ ᱫᱩᱥᱤᱫᱟᱨ ᱢᱮᱱᱟᱜ ᱠᱚᱣᱟ, ᱡᱟᱦᱟᱸᱭ ᱱᱚᱝᱠᱟ ᱵᱟᱹᱲᱤᱡ ᱠᱚ ᱠᱟᱹᱢᱤᱭᱮᱫᱟ ᱠᱚ, ᱱᱚᱣᱟ ᱤᱫᱤ ᱠᱟᱛᱮ ᱠᱚᱰᱟ ᱵᱚᱱᱫᱮᱡ ᱠᱚ ᱦᱟᱛᱟᱣᱟ ᱠᱚ ᱛᱟᱞᱢᱟ ᱥᱚᱨᱠᱟᱨ᱾ ᱢᱮᱱᱠᱷᱟᱱ ᱱᱤᱛ ᱫᱷᱟᱹᱵᱤᱡ ᱛᱮᱦᱚᱸ ᱱᱚᱣᱟ ᱦᱤᱝᱥᱟᱹ ᱜᱷᱚᱴᱚᱱ ᱪᱟᱞᱟᱜ ᱠᱟᱱ ᱜᱮᱭᱟ ᱟᱨ ᱢᱟᱹᱱᱢᱤ ᱠᱚ ᱜᱚᱡ ᱜᱩᱨᱚᱜ ᱠᱟᱱ ᱜᱮᱭᱟ ᱠᱚ᱾ ᱡᱟᱦᱟᱸ ᱞᱮᱠᱟ ᱵᱟᱲᱟᱭ ᱨᱮᱱᱟᱜ ᱠᱟᱛᱷᱟ ᱢᱮᱱᱟᱜ ᱠᱟᱫᱟ, ᱮᱢᱥᱤ ᱢᱮᱨᱤ ᱠᱚᱢ ᱡᱟᱦᱟᱸᱭ ᱥᱯᱳᱨᱴᱥ ᱯᱟᱨᱥᱚᱱ ᱢᱮᱱᱟᱜ ᱠᱟᱫᱮᱭᱟ, ᱮᱢᱥᱤ ᱢᱮᱨᱤ ᱠᱚᱢ ᱦᱚᱸ ᱢᱚᱱᱤᱯᱩᱨ ᱨᱤᱱᱤᱡ ᱜᱮ ᱠᱟᱱᱟᱭ, ᱢᱚᱱᱤᱯᱩᱨ ᱨᱮᱱ ᱟᱹᱰᱤ ᱢᱟᱨᱟᱝ ᱟᱭᱠᱚᱱ ᱠᱟᱱᱟᱭ ᱢᱤᱫᱴᱟᱝ᱾ ᱩᱱᱤ ᱦᱚᱸ ᱟᱨᱫᱟᱥ ᱮ ᱫᱚᱦᱚ ᱞᱮᱫᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ, ᱡᱟᱛᱮ ᱱᱚᱣᱟ ᱦᱤᱝᱥᱟᱹ ᱵᱟᱵᱚᱫ ᱛᱮ ᱡᱟᱦᱟᱱᱟᱜ ᱠᱚᱰᱨᱟ ᱵᱚᱱᱫᱮᱡ ᱠᱚ ᱦᱟᱛᱟᱣ ᱢᱟ, ᱡᱟᱦᱟᱸ ᱞᱮᱠᱟᱛᱮ ᱱᱚᱣᱟ ᱥᱟᱱᱛᱤ ᱦᱤᱡᱩᱜ ᱢᱟ᱾ ᱢᱮᱱᱠᱷᱟᱱ ᱱᱤᱛᱚᱜ ᱦᱚᱸ ᱱᱚᱣᱟ ᱦᱤᱝᱥᱟᱹ ᱜᱷᱚᱴᱚᱱ ᱡᱟᱹᱨᱤ ᱜᱮ ᱢᱮᱱᱟᱜ ᱠᱟᱫᱟ᱾ ᱚᱸᱰᱮ ᱨᱮᱱ ᱯᱚᱱᱚᱛ ᱥᱚᱨᱠᱟᱨ ᱚᱸᱰᱮ ᱠᱟᱨᱯᱷᱤᱭᱩ ᱠᱚ ᱞᱟᱜᱟᱣ ᱠᱟᱫᱟ, ᱢᱮᱱᱠᱷᱟᱱ ᱮᱱᱛᱮ ᱨᱮᱦᱚᱸ 11 ᱜᱚᱴᱟᱝ ᱦᱚᱱᱚᱛ ᱨᱮ ᱠᱟᱨᱯᱷᱤᱭᱩ ᱠᱚ ᱞᱟᱜᱟᱣ ᱠᱟᱫᱟ, ᱢᱮᱱᱠᱷᱟᱱ ᱮᱱᱛᱮ ᱨᱮᱦᱚᱸ ᱱᱚᱣᱟ ᱡᱟᱦᱟᱸ ᱯᱚᱱᱚᱛ ᱢᱮᱱᱟᱜ ᱠᱟᱫᱟ, ᱦᱤᱝᱥᱟᱹ ᱱᱤᱛ ᱦᱚᱸ ᱛᱚᱸᱜᱮ ᱨᱮᱜᱮ ᱢᱮᱱᱟᱜ ᱠᱟᱫ ᱜᱮᱭᱟ᱾ ᱱᱚᱣᱟ ᱦᱤᱝᱥᱟᱹ ᱨᱮᱱᱟᱜ ᱠᱟᱛᱷᱟ ᱡᱩᱫᱤᱧ ᱞᱟᱹᱭᱟ, ᱱᱚᱣᱟ ᱪᱤᱠᱟᱹᱛᱮ ᱥᱤᱨᱡᱟᱹᱣ ᱠᱟᱱᱟ? ᱯᱳᱭᱞᱳ ᱡᱟᱦᱟᱸᱭ ᱥᱚᱨᱠᱟᱨ, ᱯᱳᱭᱞᱳ ᱚᱸᱰᱮ ᱡᱟᱦᱟᱸ ᱵᱟᱨᱭᱟ ᱜᱟᱛᱟᱠ ᱨᱮᱱ ᱢᱮᱱ ᱦᱚᱲ ᱢᱮᱱᱟᱜ ᱟᱠᱟᱫ ᱠᱚᱣᱟ, ᱚᱱᱟ ᱫᱚ ᱢᱤᱫᱴᱟᱝ ᱫᱚ ᱢᱮᱭᱛᱮᱭ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱯᱟᱝᱜᱟᱞ ᱠᱚ ᱢᱮᱛᱟ ᱠᱚᱣᱟ, ᱟᱨ ᱢᱤᱫ ᱥᱮᱫ ᱢᱮᱱᱟᱜ ᱠᱚᱣᱟ ᱱᱟᱜᱟ ᱟᱨ ᱠᱟᱠᱤ, ᱱᱩᱠᱩ ᱜᱮ ᱡᱟᱹᱥᱛᱤ ᱠᱟᱛᱮ ᱢᱮᱱᱟᱜ ᱟᱠᱟᱫ ᱠᱚᱣᱟ᱾ ᱠᱟᱠᱤ ᱟᱨ ᱱᱟᱜᱟ ᱫᱚ ᱱᱩᱠᱩ ᱫᱚ ᱟᱹᱫᱤᱵᱟᱹᱥᱤ ᱥᱴᱮᱴᱟᱥ ᱠᱚ ᱧᱟᱢ ᱠᱟᱫᱟ, ᱱᱩᱠᱩ ᱫᱚ ᱮᱥᱴᱤ ᱥᱴᱮᱴᱟᱥ ᱠᱚ ᱧᱟᱢ ᱠᱟᱫᱟ, 35% ᱞᱮᱠᱟ ᱢᱮᱱᱟᱜ ᱠᱚᱣᱟ ᱱᱩᱠᱩ᱾ ᱟᱨ ᱱᱤᱛ ᱟᱨᱚ ᱫᱚᱦᱲᱟ ᱛᱮ ᱤᱧ ᱥᱟᱞᱟᱜ ᱡᱚᱯᱲᱟᱣ ᱠᱟᱱᱟᱭ ᱥᱟᱡᱮᱱ ᱦᱟᱸᱥᱫᱟ᱾ ᱮᱱᱠᱷᱟᱱ ᱥᱟᱡᱮᱱ, ᱡᱟᱦᱟᱸ ᱞᱮᱠᱟ ᱧᱮᱞᱚᱜ ᱠᱟᱱᱟ, ᱯᱚᱱᱚᱛ ᱨᱮᱦᱚᱸ ᱚᱸᱰᱮ ᱵᱤᱡᱮᱯᱤ ᱢᱮᱱᱟᱜ ᱠᱚᱣᱟ ᱟᱨ ᱛᱟᱞᱢᱟ ᱨᱮᱦᱚᱸ ᱵᱤᱡᱮᱯᱤ ᱜᱮ᱾ ᱮᱱᱛᱮ ᱨᱮᱦᱚᱸ 45 ᱫᱤᱱ ᱠᱷᱚᱱ ᱱᱚᱣᱟ ᱦᱤᱝᱥᱟᱹ ᱪᱟᱞᱟᱜ ᱠᱟᱱ ᱜᱮᱭᱟ᱾ ᱱᱚᱨᱮᱱᱫᱨᱚ ᱢᱳᱫᱤ ᱪᱮᱛᱟᱱ ᱟᱹᱰᱤᱜᱟᱱ ᱠᱟᱛᱷᱟ ᱠᱚ ᱞᱟᱹᱭ ᱠᱟᱫᱟ ᱵᱤᱨᱳᱫᱷᱤ ᱫᱚᱞ ᱠᱚ, ᱮᱱᱛᱮ ᱨᱮᱦᱚᱸ ᱱᱚᱨᱮᱱᱫᱨᱚ ᱢᱳᱫᱤ ᱱᱚᱣᱟ ᱥᱟᱛᱟᱢ ᱵᱟᱵᱚᱫ ᱛᱮ ᱢᱤᱫᱴᱤᱡ ᱠᱟᱛᱷᱟ ᱦᱚᱸ ᱱᱤᱛ ᱫᱷᱟᱹᱵᱤᱡ ᱛᱮ ᱵᱟᱝ ᱮ ᱞᱟᱹᱭ ᱠᱟᱫᱟ᱾ ᱮᱱᱠᱷᱟᱱ ᱱᱚᱣᱟ ᱫᱚ ᱪᱮᱫ ᱢᱤᱫᱴᱟᱝ ᱨᱟᱡᱽᱟᱹᱨᱤ ᱵᱚᱱ ᱞᱟᱹᱭ ᱫᱟᱲᱮᱭᱟᱜᱼᱟ, ᱥᱮ ᱡᱟᱦᱟᱱᱟᱜ ᱮᱴᱟᱜ ᱡᱟᱦᱟᱱᱟᱜ ᱡᱤᱱᱤᱥ ᱵᱚᱱ ᱞᱟᱹᱭ ᱫᱟᱲᱮᱭᱟᱜᱼᱟ ᱡᱮ ᱱᱚᱣᱟ ᱡᱟᱦᱟᱸ ᱜᱷᱚᱴᱚᱱ ᱜᱷᱚᱴᱟᱜ ᱠᱟᱱᱟ, ᱱᱚᱣᱟ ᱵᱟᱵᱚᱫ ᱛᱮ ᱵᱟᱠᱚ ᱥᱟᱢᱟᱞ ᱫᱟᱲᱮᱭᱟᱜ ᱠᱟᱱᱟ, ᱥᱮ ᱪᱮᱫ ᱞᱮᱠᱟ ᱵᱚᱱ ᱞᱟᱹᱭ ᱫᱟᱲᱮᱭᱟᱜᱼᱟ? ᱱᱤᱭᱟᱹ ᱯᱚᱨᱤᱥᱛᱷᱤᱛᱤ ᱦᱩᱭ ᱛᱟᱭᱚᱢ ᱫᱚ ᱟᱹᱰᱤᱜᱟᱱ ᱨᱟᱡᱽᱟᱹᱨᱤ ᱨᱮ ᱟᱹᱰᱤ ᱞᱮᱠᱟᱱ ᱠᱟᱛᱷᱟ ᱨᱟᱯᱟᱪᱟᱜ ᱦᱚᱸ ᱨᱟᱠᱟᱵ ᱟᱠᱟᱱ ᱜᱮᱭᱟ, ᱥᱮ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫ ᱜᱮᱭᱟ᱾ ᱪᱮᱫᱟᱜ ᱥᱮ ᱱᱤᱭᱟᱹ ᱠᱚᱫᱚ ᱡᱟᱹᱥᱛᱤ ᱠᱟᱭᱛᱮ ᱧᱮᱞᱚᱜ ᱠᱟᱱᱟ, ᱡᱟᱦᱟᱸ ᱛᱤᱱᱟᱹᱜ ᱢᱚᱱᱛᱨᱤ ᱢᱮᱱᱟᱭ ᱠᱟᱫᱮᱭᱟ ᱱᱚᱨᱮᱱᱫᱨᱚ ᱢᱳᱫᱤ, ᱩᱱᱤ ᱫᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱥᱮᱫ ᱫᱚ ᱟᱹᱰᱤ ᱛᱮᱫ ᱜᱮ ᱵᱟᱭ ᱢᱮᱫ ᱞᱩᱛᱩᱨᱟᱜ ᱠᱟᱱᱟ᱾ ᱚᱱᱟ ᱠᱷᱟᱹᱛᱤᱨ ᱛᱮᱜᱮ ᱡᱟᱦᱟᱸ ᱞᱮᱠᱟ ᱚᱸᱰᱮ ᱤᱱᱟᱹᱜ ᱫᱤᱱ ᱠᱷᱚᱱ ᱢᱟᱲᱟᱝ ᱡᱟᱦᱟᱸ ᱛᱤᱱᱟᱹᱜ ᱦᱩᱞᱥᱟᱹᱭ ᱥᱮ ᱵᱷᱟᱭᱞᱮᱱᱥ ᱜᱷᱚᱴᱚᱱ ᱥᱮ ᱫᱟᱞ ᱛᱟᱯᱟᱢ ᱥᱮ ᱠᱷᱟᱹᱯᱟᱹᱨᱤ ᱥᱮ ᱵᱳᱢᱟᱢᱟᱨᱤ ᱥᱮ ᱯᱮᱴᱨᱳᱞ ᱥᱮᱸᱜᱮᱞ ᱟᱛᱟᱨ ᱠᱷᱚᱱ ᱮᱛᱚᱦᱚᱵ ᱠᱟᱛᱮ ᱟᱹᱰᱤ ᱞᱮᱠᱟᱱ ᱢᱟᱨᱟᱝ ᱢᱟᱨᱟᱝ ᱜᱷᱚᱴᱚᱱ ᱦᱩᱭ ᱪᱟᱞᱟᱜ ᱠᱟᱱᱟ᱾ ᱚᱱᱟ ᱜᱷᱚᱴᱚᱱ ᱛᱮ ᱟᱹᱰᱤ ᱜᱟᱱ ᱢᱟᱹᱱᱢᱤ ᱠᱚᱣᱟᱜ ᱡᱤᱣᱤ ᱦᱚᱸ ᱪᱟᱞᱟᱣ ᱟᱠᱟᱱᱟ, ᱥᱮ ᱡᱤᱣᱤ ᱦᱚᱸᱠᱚ ᱟᱞᱟᱭ ᱟᱠᱟᱫᱟ, ᱥᱮ ᱜᱷᱟᱹᱭᱤᱞ ᱟᱠᱟᱱᱟ ᱠᱚ᱾ ᱟᱹᱰᱤ ᱜᱟᱱ ᱢᱟᱨᱟᱝ ᱢᱟᱨᱟᱝ ᱦᱚᱥᱯᱤᱴᱟᱞ ᱨᱮ ᱪᱤᱠᱤᱛᱥᱟ ᱦᱚᱸ ᱪᱟᱞᱟᱜ ᱠᱟᱱ ᱛᱟᱠᱚᱣᱟ, ᱜᱚᱡ ᱜᱩᱨ ᱤᱫᱤ ᱠᱟᱛᱮ ᱦᱚᱸ᱾ ᱮᱱᱛᱮ ᱨᱮᱦᱚᱸ ᱚᱸᱰᱮ ᱢᱟᱨᱟᱝ ᱢᱚᱱᱛᱨᱤ ᱡᱟᱦᱟᱸ ᱞᱮᱠᱟᱱ ᱢᱟᱨᱟᱝ ᱯᱚᱫᱚᱠᱷᱮᱯ ᱵᱟᱭ ᱦᱟᱛᱟᱣ ᱫᱟᱲᱮᱭᱟᱜ ᱠᱟᱱᱟ᱾ ᱚᱱᱟ ᱢᱩᱫᱽᱨᱮ ᱡᱟᱦᱟᱸ ᱦᱳᱢ ᱢᱤᱱᱤᱥᱴᱟᱨ ᱮ ᱛᱟᱦᱮᱸ ᱠᱟᱱᱟ ᱚᱢᱤᱛ ᱥᱟᱦ, ᱩᱱᱤ ᱜᱷᱚᱴᱚᱱ ᱴᱷᱟᱶ ᱨᱮ ᱥᱮᱱ ᱠᱟᱛᱮ ᱜᱚᱴᱟ ᱜᱮ ᱛᱩᱱᱠᱷᱤ ᱠᱟᱛᱮ ᱧᱮᱞ ᱠᱮᱫᱟ᱾ ᱥᱟᱶ ᱥᱟᱶᱛᱮ ᱚᱸᱰᱮᱱ ᱠᱚ ᱡᱟᱦᱟᱸ ᱛᱤᱱᱟᱹᱜ ᱟᱹᱢᱟᱹᱞᱤᱭᱟᱹ ᱠᱚ ᱥᱮ ᱯᱩᱞᱤᱥ ᱯᱨᱚᱥᱟᱥᱚᱱ ᱢᱮᱱᱟᱜ ᱠᱚᱣᱟ, ᱥᱟᱱᱟᱢ ᱟᱹᱢᱟᱹᱞᱤᱭᱟᱹ ᱠᱚ ᱥᱟᱛᱮ ᱜᱮ ᱵᱷᱟᱜᱮ ᱴᱷᱤᱠ ᱛᱮ ᱨᱚᱯᱚᱲ ᱠᱮᱫᱟ᱾ ᱨᱚᱯᱚᱲ ᱠᱟᱛᱮ ᱵᱟᱰᱟᱭ ᱠᱮᱫᱟ ᱡᱮ ᱪᱮᱫ ᱜᱷᱚᱴᱚᱱ ᱤᱫᱤ ᱠᱟᱛᱮ ᱱᱚᱝᱠᱟᱱ ᱜᱷᱚᱴᱚᱱ ᱜᱷᱚᱴᱟᱜ ᱠᱟᱱᱟ᱾ ᱮᱱᱛᱮ ᱨᱮᱦᱚᱸ ᱯᱚᱨᱤᱥᱛᱷᱤᱛᱤ ᱫᱚ ᱱᱤᱭᱚᱱᱛᱨᱚᱱ ᱨᱮ ᱵᱟᱝ ᱦᱮᱡ ᱟᱠᱟᱱᱟ᱾ ᱚᱸᱰᱮᱱᱟᱜ ᱡᱟᱦᱟᱸ ᱡᱚᱱᱚᱥᱚᱵᱷᱟᱭ ᱠᱚᱨᱟᱣ ᱞᱮᱫᱟ, ᱚᱱᱟ ᱡᱚᱱᱚᱥᱚᱵᱷᱟ ᱠᱷᱚᱱ ᱦᱚᱸ ᱟᱹᱰᱤ ᱜᱟᱱ ᱢᱟᱹᱱᱢᱤ ᱠᱚ ᱟᱹᱰᱤ ᱞᱮᱠᱟᱱ ᱠᱟᱛᱷᱟ ᱠᱚ ᱞᱟᱹᱭᱟᱫ ᱠᱚ ᱛᱟᱦᱮᱸᱜᱼᱟ, ᱟᱞᱚᱯᱮ, ᱡᱟᱦᱟᱸ ᱞᱮᱠᱟ ᱫᱚ ᱟᱞᱚᱯᱮ ᱵᱷᱟᱹᱵᱤᱭᱟ, ᱟᱹᱰᱤ ᱞᱚᱜᱚᱱ ᱠᱷᱚᱱ ᱞᱚᱜᱚᱱ ᱱᱤᱭᱟᱹ ᱨᱮᱭᱟᱜ ᱯᱚᱫᱚᱠᱷᱮᱯ ᱮ ᱦᱟᱛᱟᱣᱟ, ᱥᱮ ᱚᱸᱰᱮ ᱡᱟᱦᱟᱸ ᱦᱤᱝᱥᱟ ᱜᱷᱚᱴᱚᱱ ᱪᱟᱞᱟᱜ ᱠᱟᱱᱟ ᱥᱮ ᱵᱷᱟᱭᱞᱮᱱᱥ ᱜᱷᱚᱴᱚᱱ ᱪᱟᱞᱟᱜ ᱠᱟᱱᱟ, ᱟᱹᱰᱤ ᱞᱚᱜᱚᱱ ᱠᱷᱚᱱ ᱞᱚᱜᱚᱱᱮ ᱪᱟᱵᱟᱭᱟ᱾ ᱮᱱᱛᱮ ᱨᱮᱦᱚᱸ ᱚᱸᱰᱮ ᱠᱷᱚᱱ ᱨᱩᱣᱟᱹᱲ ᱛᱟᱭᱚᱢ ᱜᱮ, ᱚᱢᱤᱛ ᱥᱟᱦ ᱨᱩᱣᱟᱹᱲ ᱛᱟᱭᱚᱢ ᱜᱮ ᱟᱨᱦᱚᱸ ᱚᱸᱰᱮ ᱫᱚᱥᱟᱨ ᱛᱮ ᱥᱮ ᱫᱚᱲᱦᱟ ᱛᱮ ᱟᱵᱟᱨ ᱛᱮ ᱵᱷᱟᱭᱞᱮᱱᱥ ᱜᱷᱚᱴᱚᱱ ᱦᱩᱭ ᱟᱠᱟᱱᱟ᱾ ᱚᱸᱰᱮ ᱜᱷᱚᱴᱚᱱ ᱦᱩᱭ ᱠᱟᱛᱮ ᱟᱹᱰᱤ ᱜᱟᱱ ᱢᱟᱹᱱᱢᱤ ᱠᱚᱠᱚ ᱜᱚᱡ ᱜᱩᱨ ᱟᱠᱟᱱᱟ᱾ ᱥᱟᱶ ᱥᱟᱶᱛᱮ ᱜᱷᱟᱹᱭᱮᱞ ᱨᱮᱦᱚᱸ ᱢᱮᱱᱟᱜ ᱟᱠᱟᱫ ᱠᱚᱣᱟ᱾ ᱜᱷᱟᱹᱞ ᱠᱟᱱ ᱢᱟᱹᱱᱢᱤ ᱠᱚᱫᱚ ᱩᱱᱠᱩ ᱪᱤᱠᱤᱛᱥᱟ ᱞᱟᱹᱜᱤᱫ ᱩᱱᱠᱩ ᱫᱚ ᱥᱩᱨ ᱥᱩᱯᱩᱨ ᱦᱚᱥᱯᱤᱴᱟᱞ ᱥᱟᱶ ᱥᱟᱶᱛᱮ ᱢᱟᱨᱟᱝ ᱦᱚᱥᱯᱤᱴᱟᱞ ᱨᱮᱦᱚᱸ ᱢᱮᱱᱟᱜ ᱟᱠᱟᱫ ᱠᱚᱣᱟ᱾ ᱱᱤᱛ ᱚᱱᱟ ᱴᱚᱴᱷᱟ ᱨᱮᱱ ᱢᱟᱹᱱᱢᱤ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱟᱱᱟᱢ ᱜᱟᱛᱟᱠ ᱨᱮᱱ ᱢᱟᱹᱱᱢᱤ ᱜᱮ ᱱᱚᱝᱠᱟ ᱵᱷᱟᱭᱞᱮᱱᱥ ᱜᱷᱚᱴᱚᱱ ᱦᱩᱭ ᱛᱟᱭᱚᱢ ᱢᱚᱱ ᱨᱮ ᱟᱵᱟᱨ ᱛᱮ ᱵᱚᱛᱚᱨ ᱥᱤᱨᱡᱟᱹᱣ ᱟᱠᱟᱱ ᱛᱟᱠᱚᱣᱟ᱾ ᱵᱚᱛᱚᱨ ᱥᱤᱨᱡᱟᱹᱣ ᱟᱠᱟᱱ ᱠᱷᱟᱹᱛᱤᱨ ᱠᱷᱟᱱ ᱟᱹᱰᱤ ᱜᱟᱱ ᱢᱟᱹᱱᱢᱤ ᱠᱚ ᱚᱱᱟ ᱴᱚᱴᱷᱟ ᱠᱷᱚᱱ ᱵᱟᱹᱜᱤ ᱠᱟᱛᱮ ᱮᱴᱟᱜ ᱴᱚᱴᱷᱟ ᱥᱮ ᱮᱴᱟᱜ ᱟᱹᱛᱩ ᱥᱮ ᱮᱴᱟᱜ ᱫᱤᱥᱚᱢ ᱦᱚᱸᱠᱚ ᱫᱟᱹᱲᱮᱫ ᱠᱟᱱᱟ᱾ ᱥᱩᱨ ᱥᱩᱯᱩᱨ ᱚᱱᱟ ᱠᱚᱨᱮ ᱡᱟᱦᱟᱸ ᱛᱤᱱᱟᱹᱜ ᱟᱹᱛᱩ ᱠᱚ ᱢᱮᱱᱟᱜ ᱟᱠᱟᱫᱟ, ᱚᱱᱟ ᱟᱹᱛᱩ ᱠᱚᱨᱮ ᱦᱚᱸᱠᱚ ᱪᱟᱞᱟᱜ ᱠᱟᱱᱟ᱾ ᱱᱤᱛ ᱱᱚᱝᱠᱟᱱ ᱯᱚᱨᱤᱥᱛᱷᱤᱛᱤ ᱦᱩᱭ ᱛᱟᱭᱚᱢ ᱚᱸᱰᱮ ᱡᱟᱦᱟᱸ ᱛᱤᱱᱟᱹᱜ ᱥᱮᱱᱴᱨᱟᱞ ᱯᱷᱳᱨᱥ ᱠᱚ ᱢᱮᱱᱟᱜ ᱟᱠᱟᱫ ᱠᱚᱣᱟ, ᱩᱱᱠᱩ ᱟᱨ ᱯᱩᱞᱤᱥ ᱯᱨᱚᱥᱟᱥᱚᱱ ᱠᱚ ᱤᱫᱤ ᱠᱟᱛᱮ ᱡᱟᱦᱟᱸ ᱛᱤᱱᱟᱹᱜ ᱩᱱᱠᱩ ᱚᱲᱟᱜ ᱠᱷᱚᱱ ᱠᱚ ᱥᱟᱦᱟᱣ ᱟᱠᱟᱱ, ᱩᱱᱠᱩ ᱢᱟᱹᱱᱢᱤ ᱠᱚ ᱱᱤᱨᱟᱯᱚᱛᱛᱟ ᱡᱟᱭᱜᱟ ᱨᱮᱠᱚ ᱤᱫᱤ ᱟᱠᱟᱫ ᱠᱚᱣᱟ, ᱥᱮ ᱡᱚᱢ ᱧᱩ ᱠᱷᱚᱱ ᱮᱛᱚᱦᱚᱵ ᱠᱟᱛᱮ ᱨᱟᱱ ᱢᱩᱨᱜᱟᱹᱱ ᱡᱟᱦᱟᱸ ᱛᱤᱱᱟᱹᱜ ᱡᱤᱱᱤᱥ ᱢᱮᱱᱟᱜ ᱟᱠᱟᱫᱟ ᱢᱟᱹᱱᱢᱤ ᱠᱚᱣᱟᱜ, ᱚᱱᱟ ᱥᱟᱱᱟᱢ ᱢᱟᱹᱱᱢᱤ ᱠᱚᱣᱟᱜ ᱜᱮ ᱥᱟᱱᱟᱢ ᱞᱮᱠᱟᱱ ᱵᱮᱵᱚᱥᱛᱷᱟ ᱨᱮᱠᱚ ᱪᱷᱩᱴᱟᱹᱣ ᱟᱠᱟᱱᱟ᱾ ᱮᱠᱟᱞ ᱛᱮᱜᱮ ᱥᱟᱨᱦᱟᱣ ᱥᱟᱡᱮᱱ᱾ ᱤᱱᱥᱟᱞ ᱵᱚᱱ ᱧᱮᱞ ᱮᱫᱟ, ᱡᱟᱦᱟᱸ ᱞᱮᱠᱟ ᱥᱠᱨᱤᱱ ᱨᱮᱵᱚᱱ ᱧᱮᱞ ᱟᱠᱟᱫᱟ, ᱯᱟᱨᱥᱮᱱᱴᱮᱡᱽ ᱡᱟᱦᱟᱸᱭ ᱢᱮᱱᱟᱜ ᱟᱠᱟᱫ ᱠᱚᱣᱟ, ᱢᱟᱭᱛᱤ ᱜᱟᱛᱟᱠ ᱨᱮᱱ ᱦᱚᱲ, ᱩᱱᱠᱩ ᱢᱮᱱᱟᱜ ᱠᱚᱣᱟ 10% ᱞᱮᱱᱰ ᱮᱨᱤᱭᱟ ᱠᱟᱵᱷᱟᱨ ᱟᱠᱚ, ᱡᱟᱦᱟᱸᱭ 65% ᱯᱚᱯᱩᱞᱮᱥᱚᱱ ᱢᱮᱱᱟᱜ ᱟᱠᱟᱫ ᱛᱟᱠᱚᱣᱟ᱾ ᱟᱨ ᱡᱟᱦᱟᱸᱭ ᱢᱮᱱᱟᱜ ᱠᱚᱣᱟ ᱱᱚᱣᱟ ᱠᱩᱠᱤ ᱟᱨ ᱱᱟᱜᱟ ᱵᱚᱱ ᱧᱮᱞ ᱮᱫᱟ, ᱠᱩᱠᱤ ᱱᱟᱜᱟ ᱴᱨᱟᱭᱵᱮᱞ ᱢᱮᱱᱟᱜ ᱠᱚᱣᱟ, 90% ᱞᱮᱱᱰ ᱨᱮᱠᱚ ᱛᱟᱦᱮᱱᱟ, ᱢᱮᱱᱠᱷᱟᱱ ᱩᱱᱠᱩᱣᱟᱜ ᱯᱚᱯᱩᱞᱮᱥᱚᱱ ᱢᱮᱱᱟᱜᱼᱟ 35%᱾ ᱱᱩᱠᱩ ᱡᱟᱦᱟᱸᱭ ᱱᱟᱜᱟ ᱟᱨ ᱠᱩᱠᱤ ᱡᱟᱦᱟᱸᱭ ᱢᱮᱱᱟᱜ ᱠᱚᱣᱟ, ᱱᱩᱠᱩ ᱫᱚ ᱡᱟᱹᱥᱛᱤ ᱠᱟᱛᱮ ᱠᱷᱨᱤᱥᱪᱟᱱ ᱫᱷᱚᱨᱢᱚ ᱠᱚ ᱯᱟᱞᱟᱣᱟ, ᱟᱨ ᱢᱮᱭᱛᱮᱭ ᱜᱟᱛᱟᱠ ᱨᱮᱱ ᱦᱚᱲ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱫᱚ ᱦᱤᱱᱫᱩ ᱟᱨ ᱢᱩᱥᱞᱤᱢ ᱫᱷᱚᱨᱢᱚ ᱡᱟᱹᱥᱛᱤ ᱠᱚ ᱯᱟᱞᱟᱣᱟ᱾ 65% ᱢᱮᱱᱟᱜ ᱠᱚᱣᱟ ᱢᱮᱭᱛᱮᱭ ᱜᱟᱛᱟᱠ ᱨᱮᱱ ᱦᱚᱲ᱾ ᱮᱴᱟᱜ ᱥᱮᱫ ᱱᱚᱣᱟ ᱴᱨᱟᱭᱤᱵᱽ ᱦᱚᱸ ᱟᱭᱢᱟ ᱴᱨᱟᱭᱤᱵᱽ ᱢᱮᱱᱟᱜ ᱠᱚᱣᱟ, ᱱᱩᱠᱩ ᱱᱟᱜᱟ ᱟᱨ ᱠᱩᱠᱤ ᱥᱟᱞᱟᱜ ᱟᱭᱢᱟ ᱴᱨᱟᱭᱵᱮᱞ ᱢᱮᱱᱟᱜ ᱟᱠᱟᱫ ᱠᱚᱣᱟ, ᱩᱱᱠᱩ ᱫᱚ ᱠᱤᱪᱷᱩ ᱫᱚ ᱨᱤᱠᱚᱜᱱᱟᱭᱡᱮᱥᱚᱱ ᱠᱚ ᱧᱟᱢ ᱠᱟᱫᱟ, ᱠᱤᱪᱷᱩ ᱫᱚ ᱨᱤᱠᱚᱜᱱᱟᱭᱡᱮᱥᱚᱱ ᱵᱟᱝ ᱠᱚ ᱧᱟᱢ ᱠᱟᱫᱟ᱾ ᱡᱟᱦᱟᱸ ᱱᱚᱣᱟ ᱞᱟᱹᱜᱤᱫ ᱡᱟᱦᱟᱸ ᱠᱷᱟᱹᱯᱟᱹᱨᱤ ᱥᱤᱨᱡᱟᱹᱣ ᱠᱟᱱᱟ, ᱚᱱᱟ ᱨᱮᱱᱟᱜ ᱢᱩᱞ ᱡᱟᱦᱟᱸ ᱠᱟᱨᱚᱱ ᱢᱮᱱᱟᱜ ᱠᱟᱫᱟ, ᱥᱚᱨᱠᱟᱨ ᱠᱤᱪᱷᱩ ᱫᱤᱱ ᱢᱟᱲᱟᱝ ᱠᱟᱰᱨᱮ ᱠᱚ ᱦᱟᱛᱟᱣ ᱞᱮᱫᱟ ᱡᱮ ᱡᱟᱦᱟᱸ ᱚᱸᱰᱮ ᱡᱟᱦᱟᱸ ᱵᱤᱨ ᱵᱩᱨᱩ ᱢᱮᱱᱟᱜ ᱠᱟᱫᱟ, ᱚᱱᱟ ᱵᱤᱨ ᱵᱩᱨᱩ ᱥᱩᱨᱚᱠᱠᱷᱟ ᱞᱟᱹᱜᱤᱫ ᱚᱸᱰᱮ ᱨᱮᱱ ᱠᱤᱪᱷᱩ ᱠᱩᱠᱤ ᱜᱟᱛᱟᱠ ᱨᱮᱱ ᱦᱚᱲ ᱩᱱᱠᱩ ᱠᱚ ᱥᱟᱦᱟ ᱠᱚᱣᱟ ᱠᱚ, ᱚᱱᱠᱟ ᱢᱤᱫᱴᱟᱝ ᱠᱟᱰᱨᱮ ᱠᱚ ᱦᱟᱛᱟᱣ ᱞᱮᱫᱟ᱾ ᱢᱮᱱᱠᱷᱟᱱ ᱚᱱᱟ ᱫᱚ ᱠᱮ ᱥᱚᱝᱡᱚᱱ ᱴᱚᱴᱷᱟ ᱨᱮ ᱚᱱᱟ ᱦᱩᱭ ᱞᱮᱱᱟ, ᱩᱱᱠᱩ ᱦᱚᱲ ᱠᱚ ᱥᱟᱦᱟ ᱞᱮᱫ ᱠᱚᱣᱟ, ᱵᱤᱱᱟᱹ ᱣᱟᱨᱱᱤᱝ ᱛᱮᱜᱮ ᱠᱚ ᱥᱟᱦᱟ ᱞᱮᱫ ᱠᱚᱣᱟ, ᱩᱱᱠᱩᱣᱟᱜ ᱚᱲᱟᱜ ᱫᱩᱣᱟᱹᱨ ᱠᱚ ᱨᱟᱹᱯᱩᱫ ᱪᱟᱵᱟ ᱞᱮᱫᱟ ᱠᱚ᱾ ᱟᱨ ᱚᱱᱟ ᱯᱚᱨᱮ ᱜᱮ ᱢᱤᱫ ᱥᱟᱱᱛᱤ ᱢᱤᱪᱷᱤᱞ ᱠᱚ ᱠᱚᱨᱟᱣ ᱞᱮᱫᱟ ᱱᱩᱠᱩ ᱠᱩᱠᱤ ᱴᱨᱟᱭᱤᱵᱽ ᱡᱟᱦᱟᱸᱭ ᱢᱮᱱᱟᱜ ᱟᱠᱟᱫ ᱠᱚᱣᱟ᱾ ᱟᱨ ᱚᱱᱟ ᱯᱚᱨᱮ ᱜᱮ ᱚᱱᱟ ᱠᱷᱟᱹᱯᱟᱹᱨᱤ ᱫᱚ ᱥᱤᱨᱡᱟᱹᱣ ᱞᱮᱱᱟ᱾ ᱟᱨ ᱢᱤᱫ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸᱭ ᱢᱚᱱᱤᱯᱩᱨ ᱥᱚᱨᱠᱟᱨ ᱢᱮᱱᱟᱜ ᱟᱠᱟᱫ ᱠᱚᱣᱟ, ᱩᱱᱠᱩ ᱠᱚ ᱞᱟᱹᱭ ᱞᱮᱫᱟ ᱡᱟᱦᱟᱸ ᱚᱱᱟ ᱡᱟᱦᱟᱸ ᱮᱨᱤᱭᱟ ᱢᱮᱱᱟᱜ ᱟᱠᱟᱫᱟ, ᱚᱱᱟ ᱵᱤᱨ ᱵᱩᱨᱩ ᱡᱟᱦᱟᱸ ᱡᱟᱭᱜᱟ ᱢᱮᱱᱟᱜ ᱟᱠᱟᱫᱟ, ᱚᱸᱰᱮ ᱰᱨᱟᱜᱽᱥ ᱨᱮᱱᱟᱜ ᱵᱮᱵᱽᱥᱟ ᱪᱟᱞᱟᱜ ᱠᱟᱱᱟ᱾ ᱟᱨ ᱚᱱᱟ ᱞᱟᱹᱭ ᱛᱟᱭᱚᱢ ᱜᱮ ᱢᱤᱫ ᱚᱸᱰᱮ ᱡᱟᱦᱟᱸᱭ ᱴᱨᱟᱭᱵᱮᱞ ᱦᱚᱲ ᱢᱮᱱᱟᱜ ᱠᱚᱣᱟ, ᱩᱱᱠᱩ ᱠᱚ ᱨᱟᱹᱜᱤ ᱞᱮᱱᱟ ᱠᱚ᱾ ᱪᱩᱲᱟᱪᱟᱸᱫᱽᱯᱩᱨ ᱨᱮᱱᱟᱜ ᱡᱟᱦᱟᱸ ᱦᱚᱱᱚᱛ ᱢᱮᱱᱟᱜ ᱟᱠᱟᱫᱟ, ᱢᱚᱱᱤᱯᱩᱨ ᱨᱮᱱᱟᱜ ᱪᱩᱲᱟᱪᱟᱸᱫᱽᱯᱩᱨ ᱦᱚᱱᱚᱛ ᱨᱮ ᱡᱤᱢ ᱤᱱᱚᱜᱩᱨᱮᱥᱚᱱ ᱞᱟᱹᱜᱤᱫ ᱪᱟᱞᱟᱣ ᱞᱮᱱᱟᱭ ᱮᱱ ᱵᱤᱨᱮᱱ ᱥᱤᱝ᱾ ᱩᱱ ᱚᱠᱛᱚ ᱢᱤᱫ ᱢᱟᱨᱟᱝ ᱡᱷᱟᱢᱮᱞᱟ ᱦᱩᱭ ᱞᱮᱱᱟ᱾ ᱱᱩᱠᱩ ᱠᱩᱠᱤ ᱟᱨ ᱱᱟᱜᱟ ᱜᱟᱛᱟᱠ ᱨᱮᱱ ᱦᱚᱲ ᱱᱚᱣᱟ ᱡᱷᱟᱢᱮᱞᱟ ᱠᱚ ᱠᱚᱨᱟᱣ ᱞᱮᱫᱟ ᱠᱚ᱾ ᱮᱱ ᱵᱤᱨᱮᱱ ᱥᱤᱝ ᱚᱱᱟ ᱨᱮᱞᱤ ᱨᱮ ᱪᱟᱞᱟᱣ ᱨᱮᱱᱟᱜ ᱠᱟᱛᱷᱟ ᱛᱟᱦᱮᱸ ᱠᱟᱱ ᱛᱟᱭᱟ, ᱢᱮᱱᱠᱷᱟᱱ ᱚᱸᱰᱮ ᱡᱳᱨᱫᱟᱨ ᱡᱷᱟᱢᱮᱞᱟ ᱦᱩᱭ ᱞᱮᱱᱟ᱾ ᱟᱨ ᱮᱴᱟᱜ ᱥᱮᱫ ᱟᱨ ᱢᱤᱫᱴᱟᱝ ᱡᱟᱦᱟᱸ ᱢᱩᱞ ᱫᱟᱹᱵᱤ ᱠᱚ ᱫᱚᱦᱚᱭᱮᱫᱟ ᱢᱮᱭᱛᱮᱭ ᱜᱟᱛᱟᱠ ᱨᱮᱱ ᱦᱚᱲ, ᱩᱱᱠᱩ ᱠᱚ 2013 ᱥᱟᱞ ᱠᱷᱚᱱ ᱱᱩᱠᱩ ST status ᱨᱮ ᱥᱮᱞᱮᱫ ᱞᱟᱹᱜᱤᱫ ᱫᱟᱹᱵᱤ ᱟᱹᱜᱩᱭ ᱫᱟᱠᱚ, ᱢᱮᱱᱠᱷᱟᱱ ᱱᱩᱠᱩ ᱮᱴᱟᱜ ᱜᱟᱛᱟᱠ ᱡᱟᱦᱟᱸᱭ ᱢᱮᱱᱟᱜ ᱠᱚᱣᱟ, ᱴᱨᱟᱭᱵᱮᱞ ᱚᱨᱤᱡᱤᱱᱟᱞ ᱡᱟᱦᱟᱸᱭ ST status ᱠᱚ ᱧᱟᱢ ᱠᱟᱫᱟ, ᱠᱩᱠᱤ ᱟᱨ ᱱᱟᱜᱟ, ᱩᱱᱠᱩ ᱠᱚ ᱞᱟᱹᱭ ᱦᱚᱪᱚᱭᱮᱫᱟ ᱱᱩᱠᱩ ᱢᱮᱭᱛᱮᱭ ᱜᱟᱛᱟᱠ ᱨᱮᱱ ᱡᱟᱦᱟᱸᱭ ᱦᱚᱲ ᱢᱮᱱᱟᱜ ᱟᱠᱟᱫ ᱠᱚᱣᱟ, ᱱᱩᱠᱩ ᱮᱰᱩᱠᱮᱥᱚᱱ ᱯᱟᱣᱟᱨ ᱥᱴᱮᱴᱟᱥ ᱞᱮᱠᱟᱛᱮ ᱟᱹᱰᱤ ᱞᱟᱦᱟ ᱨᱮ ᱢᱮᱱᱟᱜ ᱟᱠᱟᱫ ᱠᱚᱣᱟ᱾ ᱮᱱᱠᱷᱟᱱ ᱱᱩᱠᱩ ᱡᱩᱫᱤ ST ᱜᱟᱛᱟᱠ ᱨᱮᱠᱚ ᱥᱮᱞᱮᱫᱚᱜᱼᱟ, ᱮᱱᱠᱷᱟᱱ ᱱᱩᱠᱩ ᱡᱟᱦᱟᱸᱭ ᱠᱩᱠᱤ ᱟᱨ ᱱᱟᱜᱟ ᱴᱨᱟᱭᱵᱮᱞ ᱢᱮᱱᱟᱜ ᱟᱠᱟᱫ ᱠᱚᱣᱟ, ᱡᱟᱦᱟᱸᱭ ᱵᱩᱨᱩ ᱨᱮᱠᱚ ᱛᱟᱦᱮᱱᱟ, ᱱᱩᱠᱩ ᱱᱩᱠᱩ ᱫᱚᱦᱲᱟ ᱛᱮ ᱟᱨᱚ ᱛᱟᱭᱱᱚᱢ ᱥᱮᱫ ᱠᱚ ᱪᱟᱞᱟᱜᱼᱟ, ᱞᱟᱦᱟ ᱥᱮᱫ ᱵᱟᱝ ᱠᱚ ᱪᱟᱞᱟᱣ ᱫᱟᱲᱮᱭᱟᱜᱼᱟ᱾ ᱵᱟᱲᱟᱭ ᱛᱮᱱᱟᱜ ᱠᱟᱛᱷᱟ ᱠᱟᱱᱟ, ᱮᱱ ᱵᱤᱨᱮᱱ ᱥᱤᱝ ᱡᱟᱦᱟᱸᱭ ᱥᱤᱨᱟᱹ ᱢᱚᱱᱛᱨᱤ ᱢᱮᱱᱟᱜ ᱠᱟᱫᱮᱭᱟ, ᱱᱩᱭ ᱦᱚᱸ ᱱᱩᱭ ᱢᱮᱛᱮᱭ ᱜᱟᱛᱟᱠ ᱨᱮᱱ ᱜᱮ ᱦᱚᱲ ᱠᱟᱱᱟᱭ᱾ ᱟᱨ ᱚᱱᱟ ᱯᱚᱨᱮ ᱜᱮ ᱱᱚᱣᱟ ᱵᱟᱨᱭᱟ ᱜᱷᱚᱴᱚᱱ ᱦᱩᱭ ᱛᱟᱭᱚᱢ ᱜᱮ ᱱᱤᱛ ᱱᱚᱣᱟ ᱠᱷᱟᱹᱯᱟᱹᱨᱤ ᱥᱤᱨᱡᱟᱹᱣ ᱠᱟᱱᱟ ᱟᱨ ᱱᱚᱣᱟ ᱠᱷᱟᱹᱯᱟᱹᱨᱤ ᱱᱤᱛ ᱦᱚᱸ ᱛᱚᱸᱜᱮ ᱨᱮᱜᱮ ᱢᱮᱱᱟᱜ ᱠᱟᱫᱟ᱾